ᱟᱪᱪᱷᱟ, ᱚᱠᱟ ᱠᱷᱚᱱᱟᱜ ᱪᱚ ᱵᱮᱱ ᱞᱟᱹᱭᱮᱜᱼᱟ? ᱜᱟᱡᱚᱞ, ᱢᱟᱞᱫᱟ ᱠᱷᱚᱡ, ᱢᱟᱞᱫᱟ ᱰᱤᱥᱴᱨᱤᱠᱴ ᱠᱷᱚᱡ᱾ ᱟᱪᱪᱷᱟ, ᱟᱪᱪᱷᱟ, ᱦᱚᱸ, ᱢᱟ ᱞᱟᱹᱭ ᱵᱮᱱ᱾ ᱦᱮᱸ, ᱢᱟᱞᱫᱟ ᱰᱤᱥᱴᱨᱤᱠᱴ ᱠᱷᱚᱱ ᱢᱮᱱ ᱦᱚᱪᱚᱭᱮᱫᱟᱹᱧ, ᱵᱚᱞᱮ ᱫᱷᱚᱨᱚᱢ ᱵᱚ ᱞᱟᱦᱟᱭᱟ ᱥᱮ ᱫᱷᱚᱨᱢᱚ ᱵᱚ ᱞᱟᱦᱟᱭᱟ? ᱱᱚᱣᱟ ᱠᱟᱛᱷᱟ ᱛᱮ ᱛᱷᱚᱲᱟ ᱜᱟᱱ ᱠᱩᱞᱤ ᱥᱟᱱᱟᱭᱮᱫ ᱞᱤᱧᱟᱹ᱾ ᱟᱫᱚ ᱚᱱᱟ ᱫᱚ ᱚᱠᱚᱭ ᱴᱷᱮᱱ ᱠᱩᱠᱞᱤ ᱵᱮᱱ ᱫᱚᱦᱚᱭ ᱞᱟᱹᱜᱤᱫ? ᱟᱹᱞᱤᱧ ᱫᱚᱞᱤᱧ ᱢᱮᱱᱫᱟ, ᱡᱩᱫᱤ ᱫᱷᱚᱨᱢᱚ ᱵᱚ ᱞᱟᱦᱟ ᱞᱮᱠᱷᱟᱡ, ᱚᱱᱟᱜᱮ ᱵᱮᱴᱟᱨᱚᱜ ᱛᱟᱵᱚᱱᱟ᱾ ᱫᱷᱚᱨᱚᱢ ᱫᱚ ᱱᱟᱱᱟᱱ ᱫᱷᱚᱨᱚᱢ ᱠᱟᱱᱟ ᱛᱚ᱾ ᱟᱪᱪᱷᱟ, ᱫᱷᱚᱨᱢᱚ ᱚᱠᱟᱴᱟᱜ, ᱫᱷᱚᱨᱚᱢ ᱚᱠᱟᱴᱟᱜ? ᱫᱷᱚᱨᱚᱢ ᱫᱚ ᱦᱩᱭᱩᱜ ᱠᱟᱱᱟ ᱟᱢ ᱰᱚᱵᱚᱜ ᱡᱚᱦᱟᱨ, ᱵᱮᱦᱟᱨ, ᱟᱹᱨᱤᱪᱟᱹᱞᱤ, ᱡᱚᱢ ᱧᱩ, ᱠᱟᱹᱢᱤ ᱦᱚᱨᱟ, ᱦᱮᱸ, ᱚᱲᱟᱜ ᱫᱩᱣᱟᱹᱨ, ᱱᱚᱣᱟ ᱫᱚ ᱦᱩᱭᱩᱜ ᱠᱟᱱᱟ ᱫᱷᱚᱨᱚᱢ᱾ ᱟᱨ ᱫᱷᱚᱨᱢᱚ ᱫᱚ ᱠᱤᱱᱛᱩ ᱵᱷᱮᱜᱟᱨ ᱜᱮᱛᱟ ᱵᱚᱱᱟ᱾ ᱪᱮᱫ ᱞᱮᱠᱟ? ᱵᱷᱮᱜᱟᱨ ᱵᱚᱞᱛᱮ ᱫᱚ ᱟᱵᱚ ᱫᱚ ᱪᱮᱫ ᱵᱚ ᱢᱮᱱᱟ, ᱱᱤᱛᱚᱝ ᱟᱵᱚ ᱠᱚ ᱰᱤᱥᱴᱟᱵ ᱟᱠᱟᱫ ᱵᱚᱱᱟ, ᱟᱵᱚ ᱪᱮᱛᱟᱱ ᱨᱮ ᱦᱚᱲ ᱠᱚ ᱞᱟᱜᱟᱣ ᱠᱟᱱᱟ, ᱩᱱᱠᱩ ᱟᱵᱚ ᱵᱚ ᱪᱤᱠᱟᱹ ᱛᱮᱵᱚ ᱫᱚᱢᱚᱱ ᱠᱚᱣᱟ, ᱱᱚᱣᱟ ᱵᱚ ᱪᱮᱥᱴᱟᱭᱟ᱾ ᱫᱷᱚᱨᱚᱢ ᱫᱚ ᱫᱷᱚᱨᱚᱢᱚ, ᱟᱨ ᱚᱸᱰᱮ ᱫᱚ ᱠᱤᱱᱛᱩ ᱫᱷᱚ ᱨᱮᱵ ᱢᱚ, ᱫᱷᱚᱨᱢᱚ, ᱵᱟᱨᱭᱟ ᱚᱠᱠᱷᱚᱨ ᱱᱚᱸᱰᱮ ᱠᱤᱱᱛᱩ ᱵᱟᱨᱭᱟ ᱡᱩᱠᱛᱚ ᱢᱮᱥᱟᱞ ᱮᱱᱟ, ᱥᱮ ᱵᱟᱝ? ᱦᱮᱸ, ᱦᱮᱸ᱾ ᱟᱫᱚ ᱫᱷᱚᱨᱢᱚ ᱫᱚ ᱦᱩᱭᱩᱜ ᱠᱟᱱᱟ, ᱫᱤᱠᱩ ᱫᱚᱠᱚ ᱢᱮᱱᱫᱟ, ᱟᱞᱮ, ᱡᱮᱢᱚᱱ ᱯᱨᱚᱛᱷᱚᱢ ᱠᱟᱛᱷᱟᱧ ᱞᱟᱹᱭ ᱞᱮᱜᱮ, ᱫᱤᱠᱩᱣᱟᱜ ᱠᱟᱛᱷᱟᱧ ᱞᱟᱹᱭ ᱞᱮᱜᱮ, ᱦᱮᱸ, ᱛᱚᱵᱮ ᱥᱮ ᱵᱩᱡᱷᱟᱹᱣᱟ᱾ ᱫᱤᱠᱩ ᱫᱚᱠᱚ ᱵᱟᱝᱜᱟᱞᱤ ᱠᱟᱱᱟ᱾ ᱟᱫᱚ ᱩᱱᱠᱩ ᱦᱚᱸᱠᱚ ᱞᱟᱹᱭᱟᱹᱜ ᱠᱟᱱᱟ ᱦᱤᱱᱫᱩ᱾ ᱟᱨᱦᱚᱸ ᱟᱵᱚ ᱦᱚᱸᱠᱚ ᱢᱮᱛᱟ ᱵᱚᱱ ᱠᱟᱱᱟ ᱦᱤᱱᱫᱩ᱾ ᱢᱩᱥᱞᱟᱹ ᱦᱚᱸᱠᱚ ᱢᱮᱛᱟ ᱠᱚ ᱠᱟᱱᱟ ᱦᱤᱱᱫᱩ᱾ ᱱᱚᱣᱟ ᱟᱵᱚ ᱨᱟᱡᱽᱡᱚ ᱨᱮ ᱡᱟ ᱠᱚ ᱛᱟᱦᱮᱱᱟ, ᱩᱱᱠᱩ ᱜᱮ ᱦᱤᱱᱫᱩ᱾ ᱛᱚ ᱟᱠᱚ ᱫᱚ ᱵᱟᱝᱜᱟᱞᱤ ᱠᱟᱱᱟ ᱠᱚ᱾ ᱦᱳᱭ᱾ ᱟᱨ ᱟᱵᱚ ᱫᱚᱵᱚ ᱟᱹᱫᱤᱵᱟᱹᱥᱤ ᱠᱟᱱᱟ, ᱥᱟᱶᱛᱟᱞ ᱠᱟᱱᱟ ᱵᱚ᱾ ᱟᱨ ᱢᱩᱥᱞᱟᱹ ᱫᱚᱠᱚ ᱢᱩᱥᱞᱟᱹ ᱠᱟᱱᱟ᱾ ᱛᱚᱵᱮ ᱯᱨᱚᱛᱷᱚᱢ ᱚᱠᱛᱮ ᱠᱟᱛᱷᱟ ᱫᱚ ᱦᱩᱭᱩᱜ ᱠᱟᱱᱟ ᱡᱮ ᱯᱨᱚᱛᱷᱚᱢ ᱡᱚᱠᱷᱚᱱ ᱫᱷᱚᱨᱢᱚ ᱵᱚ ᱟᱹᱜᱩ ᱞᱮᱫᱟ, ᱜᱚᱜᱚ ᱵᱟᱵᱟ ᱴᱷᱮᱡ ᱠᱷᱚᱡ ᱜᱮ ᱱᱚᱣᱟ ᱫᱚᱵᱚ ᱵᱟᱰᱟᱭ ᱞᱮᱫᱟ ᱥᱮ ᱚᱠᱟ ᱠᱷᱚᱡ ᱵᱚ ᱵᱟᱰᱟᱭ ᱞᱮᱫᱟ ᱫᱷᱚᱨᱢᱚ ᱠᱟᱛᱷᱟ? ᱫᱷᱚᱨᱢᱚ ᱫᱚ ᱛᱤᱱᱟᱹᱜ ᱯᱨᱚᱠᱟᱨᱟ? ᱟᱨ ᱪᱮᱫ ᱪᱮᱫ ᱧᱩᱛᱩᱢ? ᱱᱚᱣᱟ ᱡᱩᱫᱤ ᱵᱚ ᱠᱩᱞᱤ ᱞᱮᱠᱚ ᱠᱷᱟᱡ ᱫᱤᱠᱩ, ᱛᱟᱦᱞᱮ ᱩᱱᱠᱩ ᱠᱚ ᱞᱟᱹᱭ ᱫᱟᱲᱮᱭᱟᱜᱼᱟ ᱠᱚ ᱠᱤ? ᱟᱪᱪᱷᱟ᱾ ᱫᱷᱚᱨᱢᱚ ᱛᱤᱱᱟᱹᱜ ᱯᱨᱚᱠᱟᱨᱟ ᱟᱨ ᱫᱷᱚᱨᱢᱚ ᱪᱮᱫ ᱪᱮᱫ ᱠᱟᱱᱟ? ᱞᱟᱹᱭ ᱫᱟᱲᱮᱭᱟᱜᱼᱟ ᱠᱚ? ᱟᱪᱪᱷᱟ᱾ ᱵᱟᱠᱚ ᱞᱟᱹᱭ ᱫᱟᱲᱮᱭᱟᱜᱼᱟ᱾ ᱵᱟᱝ, ᱢᱮᱱᱫᱟᱞᱤᱧ ᱟᱵᱚᱣᱟᱜ ᱫᱚ ᱪᱮᱫ ᱠᱚᱨᱚᱱᱤᱭᱚ ᱠᱟᱱᱟ? ᱟᱵᱚᱣᱟᱜ, ᱫᱤᱠᱩᱣᱟᱜ ᱫᱚ ᱦᱚᱭᱛᱳ ᱡᱟᱦᱟᱸ ᱞᱮᱠᱟ ᱜᱮ, ᱩᱱᱠᱩ ᱫᱚ ᱴᱷᱤᱠ ᱜᱮᱭᱟ ᱟᱠᱚ ᱴᱷᱮᱡ ᱫᱚ᱾ ᱦᱮᱸ, ᱟᱵᱚ ᱩᱱᱠᱩ ᱴᱷᱮᱡ ᱠᱷᱚᱡ ᱩᱰᱩᱝ ᱟᱹᱜᱩᱭ ᱦᱩᱭᱩᱜ ᱛᱟᱵᱚᱱᱟ᱾ ᱩᱱᱠᱩ ᱫᱚᱠᱚ ᱢᱮᱱᱫᱟ ᱦᱤᱱᱫᱩ ᱫᱷᱚᱨᱢᱚ ᱥᱚᱱᱟᱛᱚᱱ᱾ ᱦᱤᱱᱫᱩ ᱢᱤᱫ ᱫᱚᱢ ᱠᱚ ᱢᱮᱱᱫᱟ, ᱫᱷᱚᱨᱢᱚ ᱠᱚ ᱢᱮᱱᱫᱟ, ᱟᱨᱦᱚᱸ ᱢᱤᱫ ᱫᱚᱢ ᱠᱚ ᱢᱮᱱᱫᱟ ᱥᱚᱱᱟᱛᱚᱱ᱾ ᱦᱤᱱᱫᱩᱣᱟᱜ ᱫᱚ ᱛᱟᱦᱚᱞᱮ, ᱡᱟᱦᱟᱸᱭ ᱫᱤᱠᱩᱣᱟᱜ ᱫᱚ, ᱩᱱᱠᱩᱣᱟᱜ ᱫᱚ ᱫᱷᱚᱨᱚᱢ ᱠᱚ ᱧᱟᱢ ᱟᱠᱟᱫᱟ ᱥᱮ ᱫᱷᱚᱨᱢᱚ ᱠᱚ ᱧᱟᱢ ᱟᱠᱟᱫᱟ? ᱡᱟᱦᱟᱸ ᱥᱚᱱᱟᱛᱚᱱ ᱥᱮ ᱦᱤᱱᱫᱩ ᱵᱮᱱ ᱢᱮᱱ ᱮᱫᱟ, ᱚᱱᱟ ᱫᱷᱚᱨᱚᱢ ᱠᱟᱱ ᱛᱟᱠᱚᱣᱟ ᱥᱮ ᱫᱷᱚᱨᱢᱚ ᱠᱟᱱ ᱛᱟᱠᱚᱣᱟ? ᱦᱮᱸ, ᱚᱱᱟ ᱜᱮᱵᱚ ᱠᱩᱞᱤ ᱠᱚᱣᱟ᱾ ᱟᱨ ᱟᱵᱚ ᱦᱚᱸ ᱚᱱᱟ ᱜᱮᱵᱚ, ᱚᱱᱟ ᱡᱚᱠᱷᱚᱱ ᱵᱚ ᱯᱟᱥᱱᱟᱣ ᱞᱮᱠᱷᱟᱡ ᱜᱮ, ᱛᱚᱵᱮ ᱫᱷᱚᱨᱢᱚ ᱠᱟᱛᱷᱟ ᱫᱤᱠᱩ ᱴᱷᱮᱡ ᱠᱷᱚᱡ ᱜᱮ ᱩᱰᱩᱝᱚᱜ ᱛᱟᱵᱚᱱᱟ ᱟᱵᱚᱣᱟᱜ ᱫᱚ ᱫᱷᱚᱨᱢᱚ ᱫᱚ᱾ ᱟᱵᱚ ᱫᱚ ᱫᱤᱠᱩ ᱫᱚ ᱟᱫᱚ ᱚᱠᱚᱭ ᱫᱤᱠᱩ ᱮᱢᱟ ᱵᱮᱱᱟ? ᱟᱵᱚ ᱫᱚ ᱱᱩᱠᱩ ᱴᱷᱮᱡ ᱵᱚ ᱠᱚᱭ ᱡᱚᱝᱟ, ᱪᱮᱫ ᱞᱮᱠᱟ ᱫᱚ ᱵᱟᱲᱟᱭ ᱫᱚ ᱵᱟᱝ? ᱟᱫᱚ ᱫᱤᱠᱩ ᱢᱟ ᱫᱷᱚᱨᱢᱚ ᱢᱟ ᱵᱟᱠᱚ ᱮᱢᱟ ᱵᱚᱱᱟ ᱟᱨ ᱫᱷᱚᱨᱚᱢ ᱦᱚᱸ ᱵᱟᱠᱚ ᱮᱢᱟ ᱵᱚᱱᱟ᱾ ᱟᱵᱚ ᱢᱟ ᱡᱩᱫᱤ ᱡᱟᱦᱟᱸ ᱨᱤᱞᱤᱡᱤᱭᱟᱱ ᱠᱚ ᱢᱮᱛᱟᱜ ᱠᱟᱱᱟ, ᱡᱟᱦᱟᱸ ᱟᱵᱚ ᱠᱳᱰ ᱵᱚᱱ ᱠᱷᱚᱡᱚᱜ ᱠᱟᱱᱟ, ᱱᱚᱣᱟ ᱢᱟ ᱥᱚᱝᱵᱤᱫᱷᱟᱱ ᱯᱟᱨᱞᱟᱢᱮᱱᱴ ᱠᱚᱨᱮᱱᱟᱜ ᱵᱤᱪᱟᱹᱨ ᱟᱪᱟᱨ ᱢᱮᱱᱟᱜᱼᱟ᱾ ᱟᱨ ᱱᱚᱣᱟ ᱫᱷᱚᱨᱚᱢ ᱵᱮᱱ ᱢᱮᱱᱮᱜᱼᱟ ᱡᱟᱦᱟᱸ, ᱱᱚᱣᱟ ᱠᱟᱛᱷᱟ ᱫᱷᱚᱨᱢᱚ ᱡᱟᱦᱟᱸ ᱵᱮᱱ ᱢᱮᱱᱮᱜᱼᱟ, ᱟᱫᱚ ᱱᱚᱣᱟ ᱫᱤᱠᱩ ᱫᱚ ᱚᱠᱟ ᱞᱮᱠᱟᱨᱮ ᱮᱢᱟᱢᱟ? ᱟᱨ ᱚᱠᱚᱭ ᱫᱤᱠᱩᱭ ᱮᱢᱟᱢᱟ? ᱦᱮᱸ, ᱦᱮᱸ, ᱟᱨ ᱚᱠᱚᱭᱴᱟᱜ ᱫᱚ ᱫᱤᱠᱩ ᱠᱟᱱᱟ ᱠᱚ? ᱦᱮᱸ, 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 ᱱᱚᱜᱼᱚ ᱱᱚᱣᱟ ᱜᱮ ᱠᱟᱛᱷᱟ᱾ ᱟᱥᱚᱞ ᱠᱟᱛᱷᱟ ᱫᱚ ᱞᱟᱹᱞᱟᱹᱭᱤᱧ ᱢᱮᱱᱟ, ᱱᱚᱣᱟ ᱜᱮ ᱡᱚᱛᱚ ᱦᱚᱲ ᱴᱷᱮᱱ ᱞᱟᱹᱭ ᱥᱚᱫᱚᱨ, ᱡᱟᱦᱟᱸᱭ ᱴᱷᱮᱡ ᱜᱮᱯᱮ ᱪᱟᱞᱟᱜᱼᱟ, ᱠᱩᱞᱤ ᱱᱤᱭᱟᱹ ᱜᱮᱯᱮ ᱫᱚᱦᱚᱭᱟ, ᱡᱟᱦᱟᱸᱭ ᱜᱩᱨᱩ ᱜᱮ ᱦᱤᱡᱩᱜ, ᱩᱱᱤ ᱜᱮᱯᱮ ᱠᱩᱞᱤᱭᱮᱭᱟ, ᱟᱯᱮ ᱥᱮᱫ ᱫᱚ ᱚᱠᱟ ᱞᱮᱠᱟ ᱪᱚ ᱵᱟᱝ ᱪᱚ, ᱟᱞᱮ ᱱᱚᱣᱟ ᱵᱷᱟᱨᱚᱛ ᱤᱭᱟᱹ ᱨᱮ ᱮᱱᱛᱮ, ᱯᱚᱪᱷᱤᱢ ᱵᱚᱝᱜᱚ ᱵᱟᱝ ᱱᱚᱣᱟ ᱤᱭᱟᱹ ᱢᱟᱞᱫᱟ ᱰᱤᱥᱴᱨᱤᱠᱴ ᱨᱮᱱ ᱟᱞᱮ ᱟᱹᱫᱤᱵᱟᱹᱥᱤ ᱫᱚ, ᱦᱮᱸ, ᱟᱞᱮ ᱫᱚ ᱦᱚᱲ ᱦᱚᱯᱚᱱ ᱫᱚ ᱵᱟ ᱟᱹᱫᱤᱵᱟᱹᱥᱤ, ᱱᱩᱠᱩ ᱦᱚᱸ ᱠᱤᱪᱷᱩ ᱠᱤᱪᱷᱩ ᱠᱚ ᱵᱟᱹᱲᱛᱤ ᱠᱚ ᱵᱟᱹᱲᱤᱡ ᱤᱫᱤ ᱠᱟᱜᱼᱟ ᱠᱚ᱾ ᱠᱤᱪᱷᱩ ᱠᱤᱪᱷᱩ ᱜᱩᱨᱩ ᱢᱮᱱᱟᱜ ᱠᱚ ᱠᱷᱟᱱ ᱛᱮ ᱩᱱᱠᱩ ᱠᱚ, ᱚᱠᱚᱭ ᱫᱚᱠᱚ ᱢᱟᱞᱟ ᱠᱚ ᱦᱟᱛᱟᱣ ᱮᱫᱟ, ᱩᱱᱠᱩ ᱫᱚ ᱜᱩᱨᱩᱣᱟᱜ ᱥᱤᱠᱠᱷᱟ ᱠᱚ ᱦᱟᱛᱟᱣ ᱮᱫᱟ, ᱚᱠᱚᱭ ᱫᱚ ᱪᱮᱫ ᱠᱚᱪᱚ ᱠᱚ ᱦᱟᱛᱟᱣ, ᱟᱞᱮ ᱫᱚ ᱵᱤᱱᱫᱤᱱ ᱦᱚᱲ᱾ ᱟᱯᱮ ᱫᱚ? ᱦᱮᱸ, ᱟᱞᱮ ᱫᱚ ᱵᱤᱱᱫᱤᱱ ᱦᱚᱲ ᱠᱟᱱᱟᱞᱮ᱾ ᱵᱤᱫᱤᱱ? ᱦᱮᱸ᱾ ᱟᱫᱚ ᱚᱱᱟ ᱫᱚ ᱫᱷᱚᱨᱚᱢ ᱠᱟᱱᱟ ᱥᱮ ᱫᱷᱚᱨᱢᱚ ᱠᱟᱱᱟ? ᱱᱚᱣᱟ ᱫᱚ ᱫᱷᱚᱨᱚᱢ ᱠᱟᱱᱟ᱾ ᱵᱤᱫᱤᱱ ᱫᱷᱚᱨᱚᱢ? ᱦᱮᱸ᱾ ᱟᱨ ᱫᱷᱚᱨᱢᱚ ᱫᱚ ᱚᱠᱟᱴᱟᱜ ᱠᱟᱱ ᱛᱟᱯᱮᱭᱟ? ᱫᱷᱚᱨᱢᱚ ᱫᱚ ᱦᱩᱭᱩᱜ ᱠᱟᱱᱟ, ᱚᱠᱚᱭ ᱚᱠᱟ ᱥᱮᱫ ᱛᱮ ᱜᱚᱜᱚ ᱵᱟᱵᱟ ᱡᱮᱴᱟᱭ ᱛᱚᱯᱟ ᱦᱚᱪᱚ ᱟᱠᱟᱫ ᱞᱮ, ᱛᱚᱯᱟᱜ ᱨᱮ ᱦᱩᱭᱩᱜ ᱠᱟᱱᱟ ᱫᱷᱚᱨᱢᱚ᱾ ᱟᱢ ᱡᱚᱠᱷᱚᱱ ᱢᱤᱫᱴᱟᱝ ᱠᱟᱹᱴᱤᱡ ᱢᱟᱪᱷᱟᱧ ᱠᱩᱞᱤ ᱢᱮᱭᱟ, ᱡᱩᱫᱤ ᱵᱟᱢ ᱞᱟᱹᱭ ᱫᱟᱲᱮᱭᱟᱜ ᱠᱷᱟᱡ, ᱟᱫᱚᱧ ᱞᱟᱹᱭ ᱟᱢᱟ᱾ ᱢᱟᱱᱮ ᱚᱱᱠᱟ ᱡᱮ ᱤᱧᱟᱹᱜ ᱚᱨᱛᱷᱚ ᱵᱟᱝ ᱠᱟᱠᱷᱟᱱ ᱛᱮ, ᱟᱨ ᱦᱚᱲ ᱥᱚᱸᱜᱮ ᱱᱚᱝᱠᱟ ᱵᱟᱹᱧ ᱨᱚᱲ ᱫᱟᱲᱮᱭᱟᱜᱼᱟ ᱟᱨ ᱫᱤᱥᱚᱢ ᱵᱟᱹᱧ ᱫᱟᱬᱟᱱ ᱫᱟᱲᱮᱭᱟᱜ ᱠᱷᱟᱱ ᱛᱮ, ᱟᱫᱚ ᱟᱯᱮ ᱴᱤᱵᱷᱤ ᱪᱮᱱᱮᱞ ᱨᱮᱜᱮ ᱱᱚᱣᱟ ᱠᱚ ᱠᱟᱛᱷᱟᱧ ᱞᱟᱹᱭ ᱥᱚᱫᱚᱨᱟ ᱟᱨ ᱱᱚᱣᱟ ᱠᱚ ᱠᱟᱛᱷᱟ ᱯᱮ ᱯᱨᱚᱥᱱᱚ ᱯᱮ ᱫᱚᱦᱚ ᱠᱚᱣᱟ᱾ ᱦᱮᱸ᱾ ᱱᱚᱣᱟ ᱫᱚ ᱟᱯᱮ ᱚᱱᱛᱮ ᱫᱚ ᱚᱠᱟ ᱥᱮᱫ ᱯᱮ ᱛᱚᱯᱟᱜᱼᱟ? ᱛᱚᱯᱟ ᱵᱚᱞᱛᱮ? ᱜᱚᱡ ᱛᱚᱯᱟ? ᱜᱚᱡ ᱠᱟᱛᱮ, ᱦᱳᱭ, ᱜᱚᱡ ᱛᱚᱯᱟ᱾ ᱚᱠᱟ ᱥᱮᱫ ᱞᱮ ᱛᱚᱯᱟ, ᱢᱟᱱᱮ ᱚᱠᱟ ᱥᱮᱫ ᱞᱮ ᱵᱚᱦᱚᱜᱟ? ᱦᱮᱸ, ᱚᱠᱟ ᱥᱮᱫ ᱯᱮ ᱵᱚᱦᱚᱜᱟ? ᱫᱚᱠᱠᱷᱤᱱ ᱥᱮᱫ ᱞᱮ ᱵᱚᱦᱚᱜ ᱠᱚᱣᱟ᱾ ᱦᱮᱸ, ᱟᱪᱪᱷᱟ, ᱴᱷᱤᱠ ᱜᱮᱭᱟ, ᱟᱞᱮ ᱦᱚᱸ ᱱᱚᱛᱮ ᱫᱚᱠᱠᱷᱤᱱ ᱥᱮᱫ ᱜᱮᱞᱮ᱾ ᱟᱨ ᱫᱤᱠᱩ ᱫᱚ ᱚᱠᱟ ᱥᱮᱫ ᱠᱚ ᱵᱚᱦᱚᱜᱟ? ᱩᱱᱠᱩᱣᱟᱜ ᱫᱚ ᱦᱟᱸᱜ ᱩᱱᱟᱹᱜ ᱵᱟᱲᱟᱭ ᱵᱟᱹᱱᱩᱜᱼᱟ ᱛᱚ᱾ ᱦᱮᱸ, ᱩᱱᱠᱩ ᱦᱚᱸᱯᱮ ᱠᱩᱞᱤ ᱠᱚᱣᱟ, ᱩᱱᱠᱩ ᱫᱚ ᱩᱛᱛᱚᱨ ᱥᱮᱫ ᱠᱟᱱ ᱛᱟᱠᱚᱣᱟ᱾ ᱡᱟᱭᱦᱳᱠ, ᱟᱫᱚ ᱦᱚᱸᱜᱼᱚ ᱱᱟ ᱡᱟᱦᱟᱸ ᱟᱞᱮ, ᱟᱵᱚ ᱫᱚ, ᱟᱯᱮ ᱦᱚᱸ ᱚᱱᱟ ᱠᱟᱹᱴᱤᱡ ᱤᱧ ᱞᱟᱹᱭ ᱞᱮᱜᱮ᱾ ᱦᱮᱸ᱾ ᱟᱯᱮ ᱦᱚᱸ ᱫᱚᱠᱠᱷᱤᱱ ᱥᱮᱫ ᱯᱮ ᱵᱚᱦᱚᱜ ᱠᱚᱣᱟ, ᱦᱮᱸ᱾ ᱟᱞᱮ ᱦᱚᱸ ᱫᱚᱠᱠᱷᱤᱱ ᱥᱮᱫ, ᱴᱷᱤᱠ ᱜᱮᱭᱟ, ᱢᱮᱱᱠᱷᱟᱱ ᱟᱵᱚ, ᱟᱯᱮ ᱵᱤᱫᱤᱱ ᱯᱮ ᱞᱟᱹᱭᱮᱜᱼᱟ, ᱦᱮᱸ᱾ ᱟᱨᱦᱚᱸ ᱠᱤᱪᱷᱩ ᱥᱮᱫ ᱠᱚ ᱞᱟᱹᱭᱮᱫᱟ ᱥᱟᱹᱨᱤ, ᱚᱠᱟ ᱥᱮᱫ ᱠᱚ ᱞᱟᱹᱭᱮᱫᱟ ᱥᱟᱨᱱᱟ, ᱱᱚᱝᱠᱟ ᱪᱮᱠᱟᱛᱮ ᱦᱩᱭᱩᱜ ᱠᱟᱱᱟ? ᱦᱮᱸ, ᱵᱤᱫᱤᱱ ᱠᱟᱱᱟ ᱢᱮᱱ ᱠᱟᱱᱟ ᱵᱤᱫᱤᱱ, ᱩᱱᱤᱜᱮ ᱥᱨᱤᱥᱴᱤ ᱫᱚᱭ ᱮᱦᱚᱵ ᱞᱮᱫᱟ, ᱢᱟᱱᱮ ᱱᱚᱣᱟ ᱵᱤᱫᱤᱱ ᱫᱷᱚᱨᱚᱢ ᱫᱚ᱾ ᱟᱪᱪᱷᱟ, ᱵᱤᱫᱤᱱ ᱫᱷᱚᱨᱚᱢ ᱨᱮᱱ ᱩᱱᱠᱩ ᱢᱟᱱᱮ ᱚᱠᱟ ᱠᱷᱚᱡ ᱠᱚ ᱥᱤᱨᱡᱟᱹᱣ ᱮᱱᱟ ᱵᱤᱫᱤᱱ ᱫᱷᱚᱨᱚᱢ ᱨᱮᱱᱟᱜ ᱱᱟᱜᱟᱢ ᱫᱚ? ᱱᱟᱜᱟᱢ ᱫᱚ ᱦᱩᱭᱩᱜ ᱠᱟᱱᱟ ᱵᱤᱱᱫᱤ, ᱵᱤᱱᱫᱤ ᱚᱨᱛᱷᱚ ᱫᱚᱢ ᱵᱟᱲᱟᱭᱟ? ᱵᱤᱱᱫᱤ, ᱵᱤᱱᱫᱤ ᱢᱟᱱᱮ ᱟᱵᱚ ᱡᱮᱴᱟ ᱠᱚ ᱩᱱᱠᱩ ᱠᱚ ᱜᱟᱜ ᱵᱟᱲᱟᱭᱟᱠᱚ, ᱦᱳᱭ, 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 ᱦᱳᱭ᱾ ᱩᱱᱠᱩ ᱵᱤᱱᱫᱤ, ᱵᱟᱨᱭᱟ ᱵᱤᱱᱫᱤ ᱛᱮ ᱡᱮᱢᱚᱱ ᱠᱤᱱ ᱜᱟᱜ ᱟᱠᱟᱫᱟ ᱠᱤᱱ, ᱦᱮᱸ, ᱫᱤᱥᱚᱢ ᱠᱤᱱ ᱛᱚᱞ ᱟᱠᱟᱫ, ᱚᱱᱠᱟ ᱜᱮ ᱪᱮᱫ ᱞᱮᱠᱟ ᱠᱤᱱ ᱜᱟᱜ ᱤᱫᱤ ᱟᱠᱟᱫᱼᱟ, ᱚᱱᱮ ᱛᱚᱲᱮ ᱥᱩᱛᱟᱹᱢ, ᱩᱱᱠᱤᱱᱟᱜ ᱥᱩᱛᱟᱹᱢ ᱛᱮ, ᱚᱱᱠᱟ ᱜᱮ ᱟᱵᱚ ᱵᱤᱱᱫᱤᱱ ᱚᱲᱟᱜ ᱠᱷᱚᱡ ᱜᱮ ᱟᱫᱚ ᱚᱠᱟ ᱛᱤᱥ ᱵᱚᱱ ᱜᱟᱜ ᱟᱠᱟᱱᱟ ᱵᱤᱸᱫᱤ ᱞᱮᱠᱟ ᱫᱚ? ᱩᱱᱟᱹᱜ ᱜᱟᱱ ᱠᱟᱴᱟᱣᱟᱜ ᱵᱤᱸᱫᱤ ᱢᱮᱱᱟᱜ ᱛᱟᱠᱚᱣᱟ, ᱟᱵᱚ ᱫᱚ ᱚᱠᱟ ᱴᱷᱮᱡ, ᱚᱱᱟ ᱠᱚᱢᱯᱮᱭᱟᱨ ᱚᱠᱟ ᱴᱷᱮᱡ ᱢᱤᱫᱚᱜ ᱠᱟᱱᱟ, ᱚᱱᱟ ᱵᱟᱹᱞᱤᱧ ᱵᱩᱡᱽ ᱫᱟᱲᱮᱭᱟᱜ ᱠᱟᱱᱟ᱾ ᱦᱳᱭ, ᱦᱳᱭ᱾ ᱡᱟᱦᱟᱸ ᱠᱚ ᱞᱟᱹᱭᱟ ᱥᱟᱱᱛᱟᱲ ᱫᱚ ᱵᱟᱝᱢᱟ ᱯᱤᱞᱪᱩ ᱦᱟᱲᱟᱢ ᱜᱟᱲᱟ ᱠᱟᱱᱟ ᱵᱚᱱ ᱥᱮ? ᱦᱮᱸ, ᱦᱳᱭ, ᱯᱤᱞᱪᱩ ᱦᱟᱲᱟᱢ, ᱯᱤᱞᱪᱩ ᱵᱩᱲᱦᱤ, ᱟᱫᱚ ᱟᱯᱮ ᱫᱚ ᱚᱸᱰᱮ ᱫᱚ ᱵᱤᱸᱫᱤ ᱫᱚ ᱚᱠᱟ ᱨᱮᱯᱮ ᱠᱷᱳᱲ ᱠᱮᱫᱮᱭᱟ? ᱦᱮᱸ, ᱩᱱᱤ ᱯᱤᱞᱪᱩ ᱦᱟᱲᱟᱢ ᱜᱮ ᱟᱵᱚ ᱫᱚᱵᱚ ᱵᱤᱱᱫᱤ ᱥᱮᱫ ᱵᱚ ᱤᱫᱤ ᱠᱮᱫᱮᱭᱟ᱾ ᱯᱤᱞᱪᱩ ᱦᱟᱲᱟᱢ, ᱯᱤᱞᱪᱩ ᱵᱩᱲᱦᱤ ᱜᱮ ᱵᱤᱱᱫᱤ ᱥᱮᱫ ᱵᱚ ᱤᱫᱤ ᱠᱮᱫ᱾ ᱱᱟᱜᱟᱢ ᱨᱮ ᱜᱟᱞᱢᱟᱨᱟᱣ ᱢᱮᱱᱟᱜᱼᱟ ᱥᱮ, ᱚᱠᱟᱨᱮ ᱜᱚᱡᱚ ᱦᱟᱹᱛᱤ, ᱚᱠᱟᱨᱮ ᱨᱟᱜᱷᱚᱵ ᱵᱳᱣᱟᱞ, ᱚᱠᱟᱨᱮ ᱪᱤᱞᱤ ᱤᱪᱟᱹᱜ ᱩᱢᱩᱠ ᱛᱩᱥᱩᱠ ᱢᱮᱱᱟᱜ ᱠᱚᱣᱟ᱾ ᱦᱮᱸ, ᱟᱫᱚ ᱱᱚᱣᱟ ᱢᱚᱫᱽᱫᱷᱮ ᱵᱤᱸᱫᱤ ᱢᱟ ᱵᱟᱹᱧ ᱟᱸᱡᱚᱢ ᱟᱠᱟᱫᱮᱭᱟ, ᱟᱫᱚ ᱦᱟᱸᱜ ᱵᱤᱸᱫᱤᱢ ᱞᱟᱹᱭ ᱠᱮᱜᱼᱟ ᱜᱟ, ᱟᱫᱚ ᱩᱱᱤ ᱫᱚ ᱚᱠᱟ ᱴᱷᱮᱱ ᱱᱟᱜᱟᱢ ᱨᱮ ᱵᱚᱞᱚᱭᱮᱱᱟ ᱥᱮ ᱟᱯᱮ ᱴᱷᱮᱱ ᱟᱨᱚ ᱵᱷᱮᱜᱟᱨ ᱱᱟᱜᱟᱢ ᱢᱮᱱᱟᱜᱼᱟ? ᱵᱟᱝ, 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 ᱵᱟᱝ᱾ ᱚᱸᱰᱮ ᱫᱚ ᱡᱮᱢᱚᱱ ᱦᱚᱲ ᱠᱷᱚᱡ ᱜᱮ ᱡᱮᱢᱚᱱ ᱟᱵᱚ ᱵᱚ ᱩᱯᱮᱞ ᱦᱮᱡ ᱮᱱᱟ ᱪᱮᱫ ᱞᱮᱠᱟ? ᱦᱮᱸ, ᱚᱱᱟ ᱩᱯᱮᱞ ᱠᱟᱛᱷᱟ ᱜᱮ ᱵᱤᱱᱫᱤ ᱠᱷᱚᱡ ᱠᱚ ᱵᱮᱱᱟᱣ ᱠᱮᱫᱟ ᱚᱱᱟ ᱫᱚ᱾ ᱵᱤᱱᱫᱤ ᱥᱮᱫ ᱠᱮᱫᱟ ᱠᱚ᱾ ᱛᱟᱭᱚᱢ ᱛᱮ ᱵᱤᱱᱫᱤ ᱪᱮᱫ ᱞᱮᱠᱟ ᱠᱚ ᱥᱩᱛᱟᱹᱢ ᱠᱚ ᱜᱟᱱᱟᱜ ᱠᱟᱱᱟ, ᱚᱱᱠᱟ ᱜᱮ ᱫᱤᱥᱚᱢ ᱜᱮ ᱛᱚᱞᱚᱜ ᱠᱟᱱᱟ, ᱱᱚᱝᱠᱟ ᱦᱚᱲ ᱴᱷᱮᱡ ᱠᱷᱚᱡ ᱜᱮ, ᱢᱟᱱᱣᱟ ᱴᱷᱮᱡ ᱠᱷᱚᱡ ᱜᱮ᱾ ᱡᱮᱢᱚᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱ, ᱩᱱᱠᱤᱱ ᱴᱷᱮᱡ ᱠᱷᱚᱡ ᱜᱮ ᱱᱚᱝᱠᱟ ᱜᱮ ᱵᱤᱱᱫᱤ ᱞᱮᱠᱟ ᱟᱵᱚ ᱫᱚᱵᱚ ᱯᱟᱥᱱᱟᱣ ᱮᱱᱟ ᱟᱵᱚ ᱦᱚᱲ᱾ ᱱᱚᱣᱟ ᱠᱚ ᱵᱟᱝ, ᱵᱤᱱᱫᱤ ᱟᱫᱚ, ᱢᱟᱱᱮ, ᱵᱤᱱᱫᱤ ᱞᱮᱠᱟ ᱵᱚᱱ ᱯᱟᱥᱱᱟᱣ ᱮᱱᱟ ᱥᱮ ᱵᱤᱱᱫᱤ ᱞᱮᱠᱟ ᱵᱚᱱ ᱜᱟᱜ ᱮᱱᱟ? ᱜᱟᱜ ᱮᱱᱟ᱾ ᱦᱮᱸ, ᱜᱟᱜ ᱯᱟᱥᱱᱟᱣ ᱮᱱᱟ ᱵᱚᱱ ᱛᱟᱭᱚᱢ ᱛᱮᱫᱚ᱾ ᱛᱟᱦᱞᱮ ᱟᱥᱚᱞ ᱵᱤᱱᱫᱤ ᱫᱚ ᱚᱠᱚᱭ ᱠᱟᱱᱟᱭ? ᱵᱤᱱᱫᱤ ᱟᱵᱚ ᱫᱚᱠᱚ ᱠᱟᱱᱟ ᱵᱚᱱ ᱵᱤᱱᱫᱤ ᱥᱮ ᱯᱤᱞᱪᱩ ᱦᱟᱲᱟᱢ ᱯᱤᱞᱪᱩ ᱵᱩᱲᱦᱤ ᱠᱟᱱᱟ ᱠᱤᱱ ᱵᱤᱱᱫᱤ? ᱟᱵᱚ ᱫᱚᱵᱚ ᱥᱟᱵ ᱠᱟᱜᱼᱟ ᱯᱤᱞᱪᱩ ᱦᱟᱲᱟᱢ ᱯᱤᱞᱪᱩ ᱵᱩᱲᱦᱤ ᱠᱟᱱ ᱜᱮᱭᱟ ᱠᱤᱱ ᱢᱮᱱᱛᱮ᱾ ᱟᱨ ᱥᱩᱛᱟᱹᱢ ᱫᱚ ᱚᱠᱟᱴᱟᱜ ᱠᱟᱱᱟ? ᱦᱮᱸ, ᱥᱩᱛᱟᱹᱢ ᱫᱚ ᱥᱟᱵ ᱠᱟᱜ ᱢᱮ ᱱᱚᱜᱼᱚᱭ ᱟᱵᱚ ᱵᱚ ᱡᱩᱜᱽ ᱡᱩᱜᱽ ᱫᱷᱚᱨᱮ ᱱᱚᱜᱼᱚᱭ ᱵᱚ ᱟᱭᱢᱟ ᱦᱚᱲ ᱵᱚ ᱵᱮᱱᱟᱣ ᱮᱱᱟ, ᱡᱮᱢᱚᱱ ᱵᱟᱝᱜᱟᱞᱤ ᱠᱚ ᱵᱮᱱᱟᱣ, ᱢᱩᱥᱞᱟᱹ ᱠᱚ ᱵᱮᱱᱟᱣ ᱮᱱᱟ, ᱦᱚᱲ ᱵᱚ ᱵᱮᱱᱟᱣ ᱮᱱᱟ, ᱱᱚᱝᱠᱟ ᱟᱭᱢᱟ ᱨᱚᱠᱚᱢ ᱛᱮᱵᱚ ᱪᱟᱞᱟᱜ ᱠᱟᱱᱟ ᱵᱚ᱾ ᱢᱟᱱᱮ ᱟᱵᱚᱣᱟᱜ ᱥᱟᱶᱛᱟ ᱨᱮᱱᱟᱜ ᱡᱟᱦᱟᱸ ᱤᱭᱟᱹ ᱠᱟᱱ ᱛᱟᱵᱚᱱᱟ, ᱛᱚᱲᱮ ᱥᱩᱛᱟᱹᱢ ᱥᱟᱹᱜᱟᱹᱭ, ᱱᱚᱣᱟ ᱫᱚ ᱠᱟᱱᱟ ᱥᱩᱛᱟᱹᱢ᱾ ᱦᱮᱸ, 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 ᱯᱤᱞᱪᱩ ᱦᱟᱲᱟᱢ ᱯᱤᱞᱪᱩ ᱵᱩᱲᱦᱤ ᱫᱚ ᱠᱟᱱᱟ ᱠᱤᱱ ᱵᱤᱸᱫᱤ᱾ ᱵᱤᱸᱫᱤ᱾ ᱩᱱᱠᱤᱱ ᱴᱷᱮᱡ ᱜᱮ ᱱᱚᱛᱮ ᱫᱚ ᱦᱮᱡ ᱮᱱᱟ᱾ ᱛᱚ ᱚᱨᱤᱡᱤᱱᱟᱞ ᱠᱟᱛᱷᱟ ᱫᱚ ᱫᱷᱚᱨᱚᱢ ᱯᱮ ᱞᱟᱹᱭᱮᱜᱼᱟ᱾ ᱦᱮᱸ, ᱟᱫᱚ ᱟᱵᱚ ᱫᱚ ᱵᱤᱱᱫᱤᱱ ᱫᱷᱚᱨᱢᱚ ᱦᱚᱲ ᱠᱟᱱᱟ ᱵᱚ᱾ ᱵᱤᱱᱫᱤ ᱴᱷᱮᱡ ᱠᱷᱚᱱ ᱜᱮᱵᱚ ᱦᱮᱡ ᱮᱱᱟ᱾ ᱛᱚᱵᱮ ᱚᱱᱟ ᱞᱟᱦᱟ ᱨᱮᱱᱟᱜ ᱠᱟᱛᱷᱟ ᱫᱚ ᱚᱱᱮ ᱡᱮᱢᱚᱱ ᱟᱪᱪᱷᱟ, ᱵᱤᱱᱫᱤᱱ ᱫᱷᱚᱨᱚᱢ ᱦᱚᱲ ᱫᱚ ᱟᱫᱚ ᱵᱚᱸᱜᱟ ᱵᱩᱨᱩ ᱠᱚᱫᱚ ᱚᱠᱟ ᱨᱮᱵᱚᱱ ᱵᱚᱸᱜᱟᱜ ᱠᱟᱱᱟ, ᱡᱟᱦᱮᱨ ᱠᱚᱨᱮ ᱥᱮ ᱪᱮᱫ ᱞᱮᱠᱟ? ᱵᱟᱝ, ᱟᱵᱚ ᱫᱚ ᱡᱚᱛᱚ ᱜᱮ ᱡᱟᱦᱮᱨ ᱨᱮᱜᱮ᱾ ᱮᱠᱟᱞ ᱮᱛᱚᱦᱚᱵ ᱠᱟᱛᱷᱟ, ᱟᱵᱚᱣᱟᱜ ᱠᱟᱛᱷᱟ ᱫᱚ ᱦᱩᱭᱩᱜ ᱠᱟᱱᱟ, ᱡᱮᱢᱚᱱ ᱯᱤᱞᱪᱩ ᱦᱟᱲᱟᱢ ᱯᱤᱞᱪᱩ ᱵᱩᱲᱦᱤ ᱚᱠᱟ ᱠᱷᱚᱱ ᱠᱤᱱ ᱡᱟᱱᱟᱢ ᱮᱱᱟ? ᱟᱪᱪᱷᱟ, ᱦᱟᱸᱥ ᱦᱟᱸᱥᱞᱤ ᱪᱮᱬᱮ ᱵᱤᱞᱤ ᱠᱷᱚᱱᱟᱜ᱾ ᱦᱮᱸ, ᱚᱱᱟ ᱪᱮᱛᱟᱱ ᱪᱤᱠᱟᱹᱛᱮ ᱩᱱᱠᱤᱱ ᱪᱮᱬᱮ ᱫᱚᱠᱤᱱ ᱦᱩᱭᱱᱟ? ᱚᱠᱚᱭ ᱠᱤᱱ ᱪᱮᱬᱮᱭᱮᱱᱟ? ᱪᱮᱬᱮ? ᱦᱮᱸ᱾ ᱩᱱᱠᱤᱱ ᱫᱚ ᱦᱟᱸᱥᱞᱤ ᱡᱟᱝ ᱨᱮᱱᱟᱜ ᱢᱟᱹᱭᱞᱟᱹ, ᱦᱮᱸ᱾ ᱡᱟᱦᱟᱸ ᱠᱚ ᱞᱟᱹᱭᱟ᱾ ᱦᱮᱸ, ᱦᱮᱸ᱾ ᱢᱟᱱᱮ ᱱᱟᱜᱟᱢ ᱨᱮᱱᱟᱜ ᱠᱟᱛᱷᱟ ᱠᱟᱱᱟ ᱛᱚ, ᱟᱹᱞᱤᱧ ᱦᱚᱸ ᱵᱟᱹᱞᱤᱧ ᱵᱟᱲᱟᱭᱟ᱾ ᱚᱱᱟ ᱫᱚ ᱵᱟᱵᱚ ᱵᱟᱲᱟᱭᱟ, ᱚᱱᱟ ᱫᱚ ᱱᱤᱝᱠᱟ ᱜᱮ ᱟᱵᱚ ᱠᱤᱥᱟᱹ ᱠᱩᱫᱩᱢ ᱛᱮ ᱦᱮᱡ ᱟᱠᱟᱱᱟ᱾ ᱟᱫᱚ ᱚᱱᱟ ᱞᱟᱦᱟᱨᱮ ᱚᱠᱚᱭ ᱚᱱᱟ ᱫᱚᱠᱤᱱ ᱦᱟᱸᱥ ᱦᱟᱸᱥᱞᱤ ᱪᱮᱬᱮ ᱫᱚᱠᱤᱱ ᱵᱮᱱᱟᱣ ᱞᱮᱫ ᱠᱤᱱᱟ? ᱴᱷᱟᱹᱠᱩᱨ ᱴᱷᱟᱹᱠᱨᱟᱹᱱ᱾ ᱦᱮᱸ, ᱩᱱᱠᱤᱱ ᱫᱚ ᱚᱠᱟ ᱠᱷᱚᱱ ᱠᱤᱱ ᱦᱤᱡᱩᱜ ᱠᱟᱱᱟ? ᱥᱚᱨᱚᱜᱽᱯᱩᱨᱤ ᱠᱷᱚᱱᱟᱜ᱾ ᱥᱚᱨᱚᱜᱽᱯᱩᱨᱤ ᱠᱷᱚᱱᱟᱜ, ᱦᱳᱭ᱾ ᱛᱟᱨᱯᱚᱨᱮ ᱚᱸᱰᱮ ᱠᱷᱚᱱ ᱜᱮ ᱦᱮᱡ ᱮᱱᱟ ᱱᱚᱛᱮ᱾ ᱛᱟᱭᱚᱢ ᱛᱮᱫᱚ ᱦᱮᱡ ᱮᱱᱟ ᱡᱚᱠᱷᱚᱱ ᱠᱤᱱ ᱵᱮᱱᱟᱣ ᱮᱱᱟ, ᱯᱨᱚᱛᱷᱚᱢ ᱫᱚ ᱪᱮᱫ ᱛᱟᱦᱮᱸ ᱠᱟᱱᱟ? ᱡᱟᱞᱟᱯᱩᱨᱤ᱾ ᱜᱚᱴᱟ ᱜᱮ ᱫᱟᱜ ᱜᱮ ᱛᱟᱦᱮᱸ ᱠᱟᱱᱟ ᱥᱮ ᱵᱟᱝ ᱛᱟᱦᱮᱸ ᱠᱟᱱᱟ? ᱦᱳᱭ, ᱦᱳᱭ᱾ ᱦᱮᱸ, ᱫᱟᱜ ᱜᱮ ᱛᱟᱦᱮᱸ ᱠᱟᱱᱟ᱾ ᱟᱫᱚ ᱚᱱᱟ ᱫᱟᱜ ᱨᱮ ᱩᱱᱠᱤᱱ ᱜᱮᱠᱤᱱ ᱩᱰᱟᱹᱣ ᱵᱟᱲᱟᱭ ᱠᱟᱱ ᱛᱟᱦᱮᱸᱱᱟ, ᱡᱚᱠᱷᱚᱱᱮ ᱡᱤᱣᱤ ᱮᱢᱟᱜ ᱠᱤᱱᱟ᱾ ᱟᱫᱚ ᱡᱤᱣᱤ ᱮᱢ ᱠᱟᱛᱮ ᱢᱟᱠᱤᱱ ᱯᱷᱩᱨᱜᱟᱹᱞ ᱨᱮᱠᱤᱱ ᱩᱰᱟᱹᱣ ᱮᱱ᱾ ᱵᱟ, ᱚᱱᱟ ᱠᱚᱫᱚ ᱴᱷᱤᱠ ᱜᱮ, ᱡᱚᱛᱚ ᱜᱮᱞᱤᱧ ᱵᱟᱲᱟᱭᱟ ᱚᱱᱟ ᱠᱚ ᱱᱟᱜᱟᱢ ᱫᱚ᱾ ᱚᱱᱟ ᱵᱤᱫᱤᱱ ᱧᱩᱛᱩᱢ ᱡᱟᱦᱟᱸ, ᱦᱮᱸ, ᱦᱮᱸ, ᱦᱮᱸ᱾ ᱚᱠᱟ ᱴᱷᱮᱡ ᱥᱟᱨᱛᱷᱚᱠᱚᱜ ᱠᱟᱱᱟ, ᱚᱱᱟ ᱡᱤᱱᱤᱥ ᱞᱟᱹᱭ ᱵᱮᱱ, ᱪᱮᱠᱟᱛᱮ ᱚᱸᱰᱮ ᱠᱷᱚᱡ ᱜᱮ ᱦᱩᱭᱱᱟ, ᱚᱸᱰᱮ ᱠᱷᱚᱡ ᱜᱮ᱾ ᱡᱮᱢᱚᱱ ᱥᱟᱨᱱᱟ ᱠᱚᱦᱚᱸ ᱠᱚ ᱞᱟᱹᱭᱟ, ᱥᱟᱹᱨᱤ ᱥᱮ ᱱᱟᱥᱤ, ᱥᱟᱨ ᱮ ᱟᱲᱟᱜ ᱠᱮᱫᱟ, ᱱᱚᱝᱠᱟ ᱢᱤᱫᱴᱮᱱ ᱱᱟᱜᱟᱢ ᱢᱤᱫᱴᱮᱱ ᱢᱮᱱᱟᱜ ᱛᱟᱠᱚᱣᱟ᱾ ᱠᱩᱲᱤ ᱠᱚᱫᱚ ᱠᱚ ᱢᱮᱱᱫᱟ, "ᱥᱟᱨᱱᱟ, ᱥᱟᱨᱱᱟ", ᱠᱚᱲᱟ ᱠᱚᱫᱚ ᱠᱚ ᱢᱮᱱᱫᱟ, "ᱥᱟᱹᱨᱤ ᱜᱮᱛᱚᱭᱟ᱾" ᱦᱮᱸ, ᱚᱱᱟ ᱠᱚᱫᱚ ᱵᱟᱝ ᱠᱟᱱᱟ᱾ ᱱᱚᱝᱠᱟᱱᱟᱜ ᱠᱟᱛᱷᱟ ᱠᱚ ᱞᱟᱹᱭᱟ᱾ ᱟᱫᱚ ᱵᱤᱫᱤᱱ ᱦᱚᱸᱠᱚ ᱢᱮᱱᱟ, "ᱟᱪᱪᱷᱟ, ᱟᱵᱚ ᱜᱮ ᱠᱳᱱᱳ ᱜᱮᱵᱚᱱ ᱜᱟᱜᱚᱜ ᱠᱟᱱᱟ, ᱛᱟᱦᱞᱮ ᱮᱴᱟᱜ ᱥᱟᱶᱛᱟ ᱨᱮᱱ ᱫᱚ ᱠᱤ ᱵᱟᱠᱚ ᱜᱟᱜᱚᱜ ᱠᱟᱱᱟ? ᱩᱱᱠᱩ ᱫᱚ ᱠᱤ ᱜᱟᱵᱟᱨ ᱜᱩᱵᱩᱨ ᱢᱮᱱᱟᱜ ᱠᱚᱣᱟ? ᱛᱟᱦᱞᱮ ᱩᱱᱠᱩ ᱪᱮᱫᱟᱜ ᱵᱤᱫᱤᱱ ᱫᱷᱚᱨᱚᱢ ᱵᱟᱠᱚ ᱧᱩᱛᱩᱢ ᱠᱮᱫᱟ?" ᱟᱵᱮᱱ ᱡᱟᱦᱟᱸ ᱵᱮᱱ ᱞᱟᱹᱭ ᱠᱮᱫᱟ, ᱦᱟᱹᱨ, ᱱᱚᱣᱟ ᱫᱚ ᱯᱷᱟᱞᱛᱩ ᱡᱤᱱᱤᱥ᱾ ᱟᱨ ᱡᱩᱫᱤ ᱠᱚ ᱢᱮᱛᱟ ᱵᱚᱱᱟ, ᱛᱟᱦᱞᱮ ᱮᱴᱟᱜ ᱥᱟᱶᱛᱟ ᱫᱚ ᱠᱤ ᱵᱟᱝ ᱜᱟᱜ ᱟᱠᱟᱱᱟ? ᱛᱟᱦᱞᱮ ᱩᱱᱠᱩ ᱦᱚᱸᱠᱚ ᱧᱩᱛᱩᱢ ᱠᱮᱫᱟ ᱥᱯᱟᱭᱰᱟᱨ ᱫᱷᱚᱨᱚᱢ, ᱤᱝᱞᱤᱥ ᱵᱟᱞᱟ ᱫᱚ᱾ ᱟᱨ ᱱᱩᱠᱩ ᱦᱚᱸᱠᱚ ᱧᱩᱛᱩᱢ ᱠᱮᱭᱟ, ᱪᱤᱞᱤ ᱠᱚ ᱢᱮᱛᱟ ᱠᱚᱣᱟ? ᱢᱟᱠᱚᱲᱥᱟ ᱫᱷᱚᱨᱚᱢ᱾ ᱟᱨ ᱟᱵᱚ ᱥᱟᱱᱛᱟᱲ ᱫᱚᱵᱚᱱ ᱧᱩᱛᱩᱢ ᱠᱮᱭᱟ ᱵᱤᱫᱤᱱ ᱫᱷᱚᱨᱚᱢ, ᱠᱟᱨᱚᱱ ᱡᱚᱛᱚ ᱜᱮᱛᱚ ᱵᱚᱱ ᱜᱟᱜᱚᱜ ᱠᱟᱱᱟ ᱥᱮ᱾ ᱦᱮᱸ, ᱦᱮᱸ᱾ ᱟᱵᱮᱱ ᱱᱚᱣᱟ ᱫᱚ ᱵᱟᱵᱮᱱ ᱢᱮᱱ ᱫᱟᱲᱮᱭᱟᱜᱼᱟ, ᱟᱵᱮᱱ ᱦᱤᱱᱫᱩ ᱵᱮᱱ ᱢᱮᱱ ᱫᱟᱲᱮᱭᱟᱜᱼᱟ ᱠᱚ, ᱛᱚᱨᱟ ᱛᱚ ᱮᱫᱤᱠ ᱳᱫᱤᱠ ᱛᱷᱟᱠᱤᱥ, ᱛᱳᱫᱮᱨ ᱛᱚ ᱠᱳᱱᱳ ᱨᱤᱞᱮᱥᱚᱱ ᱵᱚᱞᱮ ᱠᱤᱪᱷᱩ ᱱᱟᱭ, ᱚᱱᱠᱟ ᱵᱮᱱ ᱢᱮᱱ ᱫᱟᱲᱮᱭᱟᱠᱚᱣᱟ? ᱵᱟᱵᱮᱱ ᱢᱮᱱ ᱫᱟᱲᱮᱭᱟᱠᱚᱣᱟ, ᱠᱟᱨᱚᱱ ᱩᱱᱠᱩ ᱦᱚᱸᱠᱚ ᱜᱟᱜ ᱟᱠᱟᱱᱟ᱾ ᱦᱟᱯᱳᱭ, ᱛᱟᱦᱞᱮ ᱤᱝᱞᱤᱥ ᱛᱮᱠᱚ ᱢᱮᱱ ᱠᱮᱭᱟ ᱥᱯᱟᱭᱰᱟᱨ ᱨᱤᱞᱤᱡᱤᱭᱟᱱ, ᱵᱟᱝᱞᱟ ᱠᱚᱫᱚ ᱢᱟᱠᱚᱲᱥᱟ ᱫᱷᱚᱨᱚᱢ, ᱢᱟᱱᱮ ᱢᱟᱠᱚᱲᱥᱟ ᱫᱷᱚᱨᱢᱚ, ᱟᱨ ᱟᱵᱚ ᱫᱚ ᱥᱟᱱᱛᱟᱲ ᱠᱚᱫᱚ ᱵᱚᱱ ᱢᱮᱱ ᱠᱮᱭᱟ ᱵᱤᱫᱤᱱ ᱫᱷᱚᱨᱚᱢ᱾ ᱟᱫᱚ ᱚᱱᱟ ᱡᱤᱱᱤᱥᱴᱟ ᱨᱮᱱᱟᱜ ᱵᱟᱹᱞᱤᱧ ᱵᱩᱡᱽ ᱫᱟᱲᱮᱭᱟᱫᱟ ᱠᱚᱢᱯᱮᱭᱟᱨ, ᱡᱟᱦᱟᱸ ᱠᱚ ᱥᱟᱨᱱᱟ ᱥᱟᱹᱨᱤ ᱠᱟᱛᱷᱟ ᱨᱮ ᱡᱟᱦᱟᱸ ᱵᱮᱱ ᱫᱷᱟᱹᱴ ᱠᱮᱫᱟ, ᱦᱳᱭ, ᱚᱱᱟᱴᱟᱜ ᱡᱤᱱᱤᱥ᱾ ᱦᱮᱸ, ᱟᱫᱚ ᱵᱩᱡᱷᱟᱹᱣ ᱞᱟᱜᱟᱜᱼᱟ᱾ ᱟᱸᱡᱚᱢ ᱯᱮ᱾ ᱦᱳᱭ᱾ ᱛᱟᱦᱞᱮ ᱯᱤᱞᱪᱩ ᱦᱟᱲᱟᱢ ᱯᱤᱞᱪᱩ ᱵᱩᱲᱦᱤ ᱛᱤᱱᱟᱹᱜ ᱠᱤᱱ ᱡᱟᱱᱟᱢ ᱞᱮᱫ ᱠᱚᱣᱟ ᱜᱤᱫᱽᱨᱟᱹ? ᱡᱟᱭᱦᱳᱠ, ᱟᱫᱚ ᱡᱟᱦᱟᱸ ᱛᱤᱱᱟᱹᱜ ᱠᱤᱱ ᱡᱟᱱᱟᱢ ᱠᱮᱫ ᱠᱤᱱ᱾ ᱦᱮᱸ, ᱚᱸᱰᱮ ᱠᱷᱚᱡ ᱜᱮ ᱢᱟ ᱧᱩᱛᱩᱢ ᱞᱤᱧ ᱯᱟᱸᱡᱟᱭᱮᱫᱟ, ᱧᱩᱛᱩᱢ᱾ ᱡᱟᱱᱟᱢ ᱢᱟ ᱫᱚ ᱨᱟᱯᱟᱪᱟᱜ ᱵᱟᱹᱱᱩᱜᱼᱟ᱾ ᱟᱹᱞᱤᱧᱟᱜ ᱠᱩᱠᱞᱤ ᱫᱚ ᱱᱚᱣᱟ᱾ ᱦᱟᱯᱳᱭ, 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 ᱦᱟᱯᱳᱭ᱾ ᱟᱹᱞᱤᱧᱟᱜ ᱠᱩᱠᱞᱤ ᱫᱚ ᱱᱚᱣᱟ ᱠᱟᱱᱟ, ᱞᱟᱹᱭ ᱞᱮᱜᱮ ᱞᱤᱧ᱾ ᱟᱹᱞᱤᱧᱟᱜ ᱠᱩᱠᱞᱤ ᱟᱸᱡᱚᱢ ᱵᱮᱱ᱾ ᱦᱟᱯᱳᱭ, ᱦᱟᱯᱳᱭ, ᱦᱟᱯᱳᱭ᱾ ᱱᱚᱣᱟ ᱠᱚ ᱤᱧᱟᱹᱜ ᱠᱷᱟᱹᱞᱤ ᱞᱟᱹᱭ, ᱟᱵᱮᱱ ᱫᱚ ᱟᱞᱚᱵᱮᱱ ᱠᱩᱠᱞᱤ ᱦᱟᱛᱟᱲ ᱞᱤᱧᱟ, ᱟᱵᱮᱱ ᱞᱟᱹᱭ ᱦᱟᱛᱟᱲ ᱚᱸᱰᱮ ᱠᱷᱟᱹᱞᱤ ᱦᱟᱸᱜ ᱛᱟᱭᱚᱢ ᱛᱮᱵᱮᱱ ᱚᱠᱟᱴᱟᱜ ᱵᱮᱱ ᱯᱨᱚᱥᱱᱚ᱾ ᱟᱪᱪᱷᱟ, ᱟᱪᱪᱷᱟ, ᱦᱳᱭ, ᱴᱷᱤᱠ ᱜᱮᱭᱟ, ᱢᱟ᱾ ᱟᱹᱞᱤᱧ ᱞᱤᱧ ᱢᱮᱱᱫᱟ, ᱯᱤᱞᱪᱩ ᱦᱟᱲᱟᱢ ᱯᱤᱞᱪᱩ ᱵᱩᱲᱦᱤ ᱴᱷᱮᱡ ᱠᱷᱚᱱ ᱛᱤᱱᱟᱹᱜ ᱜᱤᱫᱽᱨᱟᱹ ᱠᱚ ᱡᱟᱱᱟᱢ ᱮᱱᱟ, ᱱᱚᱣᱟ ᱞᱤᱧ ᱞᱟᱹᱭ ᱟᱵᱮᱱᱟ᱾ ᱦᱮᱸ, ᱞᱟᱹᱭ ᱟᱹᱞᱤᱧ ᱵᱮᱱ᱾ ᱵᱟᱵᱮᱱ ᱵᱟᱲᱟᱭᱟ᱾ ᱥᱟᱛ ᱵᱚᱭᱦᱟ ᱠᱚᱲᱟ, ᱥᱟᱛ ᱵᱚᱭᱦᱟ ᱠᱩᱲᱤ ᱠᱚ ᱡᱟᱱᱟᱢ ᱮᱱᱟ᱾ ᱥᱟᱛᱚ ᱠᱚᱲᱟ, ᱮᱭᱟᱭ ᱠᱚᱲᱟ, ᱮᱭᱟᱭ ᱠᱩᱲᱤ, ᱵᱟᱝ? ᱦᱮᱸ, ᱮᱭᱟᱭ ᱠᱩᱲᱤ, ᱮᱭᱟᱭ ᱠᱚᱲᱟ᱾ ᱟᱪᱪᱷᱟ᱾ ᱟᱪᱪᱷᱟ, ᱩᱱᱠᱩ ᱡᱚᱠᱷᱚᱱ ᱠᱚ ᱦᱟᱨᱟ ᱵᱩᱨᱩᱭᱮᱱᱟ, ᱟᱨ ᱱᱚᱛᱮ ᱟᱫᱚ ᱞᱤᱧ ᱞᱟᱹᱭ ᱞᱮᱜᱼᱟ, ᱟᱸᱡᱚᱢ ᱵᱮᱱ, ᱟᱹᱞᱤᱧ ᱞᱤᱧ ᱚᱱᱟ ᱞᱤᱧ ᱪᱟᱞᱟᱣ ᱦᱚᱪᱚ ᱛᱟᱵᱮᱱᱟ, ᱵᱟᱹᱞᱤᱧ ᱮᱥᱮᱫ ᱵᱮᱱᱟ᱾ ᱟᱫᱚ ᱱᱚᱛᱮ ᱦᱟᱸᱜ ᱵᱮᱝᱜᱚᱞ ᱥᱮᱫ, ᱢᱟᱱᱮ ᱱᱚᱛᱮ ᱟᱞᱮ ᱱᱚᱣᱟ ᱟᱞᱮ ᱯᱟᱥᱴᱟ ᱱᱚᱛᱮ ᱫᱚ ᱦᱟᱸᱜ ᱡᱟᱦᱟᱸ ᱥᱟᱹᱨᱤ ᱫᱷᱚᱨᱚᱢ ᱡᱟᱦᱟᱸᱭ ᱠᱚ ᱞᱟᱹᱭᱮᱫ ᱛᱟᱵᱚᱱᱟ, ᱩᱱᱠᱩ ᱫᱚᱠᱚ ᱢᱮᱱᱫᱟ ᱢᱚᱬᱮ ᱠᱚᱲᱟ ᱛᱩᱨᱩᱭ ᱠᱩᱲᱤ᱾ ᱦᱮᱸ, ᱪᱤᱠᱟᱹ ᱛᱮᱠᱚ ᱩᱱᱠᱩ ᱱᱚᱝᱠᱟ ᱠᱚ ᱞᱟᱹᱭᱟ, ᱡᱟᱦᱟᱸ ᱫᱚ ᱡᱚᱢᱥᱤᱢ ᱵᱤᱱᱛᱤ, ᱡᱟᱦᱟᱸ ᱠᱚ ᱢᱮᱱᱮᱫᱼᱟ ᱫᱷᱚᱨᱚᱢ ᱯᱩᱛᱷᱤ᱾ ᱟᱫᱚ ᱦᱚᱸᱜᱼᱚ ᱱᱚᱸᱰᱮ ᱜᱮ ᱛᱟᱵᱚ ᱵᱚᱱ ᱨᱟᱯᱟᱪᱟᱜ ᱠᱟᱱᱟ ᱥᱮ᱾ ᱟᱹᱰᱤ ᱢᱟᱨᱟᱝ, ᱟᱹᱞᱤᱧ ᱴᱷᱮᱱ ᱠᱷᱚᱱ ᱟᱹᱰᱤ ᱢᱟᱨᱟᱝ ᱠᱤᱥᱟᱹ, ᱟᱵᱮᱱ ᱴᱷᱮᱱ ᱵᱟᱰᱟᱭ ᱫᱚᱦᱚ ᱨᱮᱱᱟᱜ ᱠᱤᱥᱟᱹ ᱢᱮᱱᱟᱜ ᱛᱟᱵᱮᱱᱟ, ᱟᱵᱮᱱ ᱞᱟᱹᱭ ᱟᱪᱪᱷᱟ, ᱟᱪᱪᱷᱟ, ᱦᱳᱭ, ᱦᱳᱭ᱾ ᱢᱟ ᱞᱟᱹᱭ ᱵᱮᱱ ᱟᱫᱚ, ᱮᱭᱟᱭ ᱠᱚᱲᱟ, ᱮᱭᱟᱭ ᱠᱩᱲᱤ, ᱛᱟᱨᱯᱚᱨᱮ? ᱦᱮᱸ, ᱤᱧ ᱠᱷᱟᱹᱞᱤ ᱞᱟᱹᱭ ᱤᱫᱤ ᱦᱚᱪᱚᱧ ᱵᱟᱹᱵᱩ, ᱤᱧ ᱠᱷᱟᱹᱞᱤ ᱴᱷᱤᱠ ᱜᱮᱭᱟ, ᱴᱷᱤᱠ ᱜᱮᱭᱟ᱾ ᱠᱤᱥᱟᱹ ᱫᱚ ᱦᱩᱭᱩᱜ ᱠᱟᱱᱟ, ᱥᱟᱛ ᱵᱚᱭᱦᱟ, ᱥᱟᱛ ᱵᱚᱭᱦᱟ ᱠᱚᱲᱟ, ᱥᱟᱛ ᱵᱚᱭᱦᱟ ᱠᱩᱲᱤ ᱠᱚ ᱡᱟᱱᱟᱢ ᱱᱟ ᱠᱚ᱾ ᱛᱟᱭᱚᱢ ᱛᱮ ᱡᱚᱠᱷᱚᱱ ᱟᱲᱟᱜ ᱥᱤᱫ ᱠᱚ ᱪᱟᱞᱟᱜᱼᱟ, ᱫᱤᱱᱟᱹᱢ ᱠᱚ ᱪᱟᱞᱟᱜ ᱟᱠᱚ, ᱦᱤᱡᱩᱜ ᱟᱠᱚ, ᱡᱚᱢ ᱟᱠᱚ᱾ ᱛᱟᱭᱚᱢ ᱛᱮ ᱢᱤᱫ ᱫᱤᱱ ᱫᱚ ᱜᱮᱫ ᱩᱛᱟᱹᱨᱤᱡ ᱠᱩᱲᱤ, ᱩᱱᱤ ᱡᱚᱠᱷᱚᱱ ᱟᱲᱟᱜ ᱮ ᱜᱮᱫ ᱫᱟᱭ, ᱜᱮᱜᱮᱫ ᱛᱩᱞᱩᱡ ᱩᱱᱤ ᱫᱚ ᱠᱤᱱᱛᱩ ᱛᱤᱭᱮ ᱜᱮᱫ ᱱᱟ, ᱟᱲᱟᱜ ᱨᱮᱫᱚ ᱠᱤᱱᱛᱩ ᱚᱱᱟ ᱢᱟᱭᱟᱢ ᱫᱚ ᱡᱚᱨᱚ ᱢᱟᱥᱟᱞ ᱫᱟ᱾ ᱟᱫᱚ ᱚᱠᱚᱭᱴᱟᱜ ᱠᱩᱲᱤᱭ ᱜᱮᱫ ᱱᱟ? ᱦᱮᱸ, ᱦᱩᱰᱤᱧ ᱢᱟᱹᱭ, ᱠᱟᱹᱴᱤᱡ ᱛᱟᱹᱨᱤᱡ᱾ ᱦᱩᱰᱤᱧ ᱢᱟᱹᱭ, ᱦᱚᱯᱚᱱ ᱢᱟᱹᱭ, ᱦᱳᱭ᱾ ᱦᱚᱯᱚᱱ ᱢᱟᱹᱭ᱾ ᱩᱱᱤᱭᱟᱜ ᱢᱟᱭᱟᱢ ᱛᱮ ᱟᱫᱚ ᱚᱱᱟ ᱟᱲᱟᱜ ᱫᱚ ᱞᱮᱴᱚ ᱧᱚᱜ ᱮᱱᱛᱮ, ᱟᱫᱚ ᱩᱱ ᱦᱤᱞᱳᱜ ᱫᱚ ᱡᱚᱛᱚ ᱦᱚᱲ ᱠᱚ ᱢᱮᱱᱫᱟ ᱡᱮ, "ᱤᱥ, ᱥᱤᱢ ᱟᱹᱰᱤ ᱠᱟᱡᱟᱠ ᱥᱤᱵᱤᱞ ᱠᱟᱱ, ᱚᱠᱚᱭ ᱥᱤᱢ ᱩᱛᱩ ᱠᱮᱫᱟ, ᱚᱠᱚᱭ ᱜᱮᱫ ᱞᱮᱫᱟ?" ᱟᱫᱚ ᱠᱚ ᱢᱮᱱᱟ, "ᱛᱮᱦᱮᱧ ᱢᱟ ᱰᱮᱫ ᱢᱟᱹᱭ ᱜᱮᱪᱚᱭ ᱜᱮᱫ ᱞᱮᱫ᱾" ᱟᱫᱚ ᱢᱮᱱᱫᱟ, "ᱢᱟᱹᱭ, ᱪᱤᱠᱟᱹᱛᱮ ᱛᱮᱦᱮᱧ ᱫᱚ ᱩᱱᱟᱹᱜ ᱥᱤᱵᱤᱞ ᱫᱚᱢ ᱩᱛᱩ ᱦᱚᱪᱚ ᱠᱮᱫᱟ?" ᱟᱫᱚ ᱢᱮᱱᱫᱟ, "ᱚᱠᱚ ᱵᱟᱲᱟᱭ ᱥᱮ, ᱛᱮᱦᱮᱧ ᱢᱟ ᱱᱚᱜᱼᱚᱭ ᱱᱚᱸᱰᱮ ᱰᱮᱡ ᱰᱮᱡ ᱤᱧ ᱜᱮᱫ ᱮᱱ ᱛᱤ, ᱦᱮᱸ, ᱚᱱᱟ ᱢᱟᱭᱟᱢ ᱡᱚᱨᱚ ᱟᱫᱟᱜ ᱥᱮ ᱪᱮᱫ ᱛᱮ?" ᱛᱟᱭᱚᱢ ᱛᱮᱠᱚ ᱩᱱᱠᱩ ᱠᱚ ᱜᱩᱱᱟᱹᱱ ᱱᱟᱠᱚ ᱡᱮ ᱵᱚᱞᱮ, "ᱳᱨᱮ ᱵᱟᱯ ᱨᱮ ᱵᱟᱯ, ᱦᱚᱯᱚᱱ ᱢᱟᱹᱭᱟᱜ ᱛᱟᱦᱞᱮ ᱱᱩᱱᱟᱹᱜ ᱢᱟᱨᱟᱝ ᱢᱟᱭᱟᱢ ᱩᱱᱟᱹᱜ ᱥᱤᱵᱤᱞ ᱦᱮᱱᱟᱜ ᱛᱟᱭᱟ?" ᱛᱟᱦᱞᱮ ᱚᱸᱰᱮ ᱠᱚ ᱤᱫᱤ ᱠᱮᱫᱮᱭᱟ, ᱢᱟᱱᱮ ᱡᱷᱟᱴᱟ ᱠᱚ ᱵᱮᱱᱟᱣ ᱟᱫᱮᱭᱟ, ᱡᱚᱱᱰᱨᱟ ᱡᱷᱟᱴᱟ, ᱚᱸᱰᱮ ᱠᱚ ᱤᱫᱤ ᱠᱟᱛᱮ ᱢᱟᱲᱚᱢ ᱠᱚ ᱵᱮᱱᱟᱣ, ᱚᱸᱰᱮ ᱠᱚ ᱛᱩᱧ ᱠᱮᱫᱮᱭᱟ ᱠᱚ᱾ ᱚᱠᱚᱭ ᱵᱚ ᱛᱩᱧᱤ ᱠᱟᱱᱟ ᱥᱚᱨᱦᱟᱭ ᱨᱮᱫᱚ? ᱩᱱᱤ ᱜᱮ᱾ ᱥᱮ ᱚᱠᱚᱭ ᱪᱚ ᱚᱱᱛᱮ ᱫᱚ ᱟᱯᱮ ᱫᱚ ᱚᱠᱟ ᱥᱮᱫ ᱠᱚ ᱛᱩᱧ ᱠᱟᱱᱟ, ᱚᱸᱰᱮ ᱫᱚ ᱵᱟᱝ᱾ ᱵᱟᱝ, ᱟᱫᱚ ᱚᱱᱟ ᱡᱟᱦᱟᱸ ᱠᱟᱹᱴᱤᱡ ᱞᱤᱧ, ᱢᱟᱱᱮ, ᱤᱱᱟᱹ ᱠᱷᱟᱱ ᱞᱤᱧ ᱠᱞᱤᱭᱟᱨ ᱤᱫᱤᱭᱟ᱾ ᱟᱫᱚ ᱛᱤᱱ ᱥᱚᱢᱚᱭ ᱟᱲᱟᱜ ᱫᱚᱭ ᱥᱤᱫ ᱞᱮᱫ ᱛᱮ ᱛᱤᱱ ᱥᱚᱢᱚᱭ ᱜᱮᱫ ᱮᱱᱟ? ᱡᱚᱠᱷᱚᱱ ᱠᱚ ᱛᱟᱦᱮᱸ ᱠᱟᱱᱟ ᱦᱟᱨᱟᱛᱟ ᱵᱩᱨᱩ ᱨᱮ, ᱥᱮ ᱡᱚᱠᱷᱚᱱ ᱠᱚ ᱛᱟᱦᱮᱸ ᱠᱟᱱᱟ ᱦᱤᱦᱤᱲᱤ ᱯᱤᱯᱤᱲᱤ ᱨᱮ, ᱥᱮ ᱡᱚᱠᱷᱚᱱ ᱥᱟᱥᱟᱝ ᱵᱮᱰ ᱨᱮ ᱡᱟᱹᱛ ᱯᱟᱹᱨᱤᱥ ᱠᱚ ᱦᱟᱹᱴᱤᱧ ᱠᱮᱫᱟ, ᱛᱟᱨᱯᱚᱨᱮ ᱛᱤᱨᱮ ᱜᱮᱫ ᱞᱮᱱᱟ? ᱚᱠᱟ ᱚᱠᱛᱚ? ᱛᱟᱭᱚᱢ ᱛᱮ, ᱛᱟᱭᱚᱢ ᱛᱮ, ᱮᱠᱫᱚᱢ ᱯᱨᱚᱛᱷᱚᱢ ᱨᱮ, ᱢᱟᱱᱮ ᱩᱱ ᱥᱚᱢᱚᱭ ᱫᱚ ᱵᱟᱝ᱾ ᱛᱤᱱᱟᱹᱜ ᱥᱚᱢᱚᱭ, ᱚᱠᱟᱴᱟᱜ ᱥᱚᱢᱚᱭ? ᱥᱟᱥᱟᱝ ᱵᱮᱰᱟ ᱯᱚᱨᱮ ᱨᱮᱱᱟᱜ ᱦᱤᱦᱤᱲᱤ ᱯᱤᱯᱤᱲᱤ ᱚᱠᱛᱚ, ᱥᱮ ᱱᱚᱣᱟ ᱦᱟᱨᱟᱛᱟ ᱵᱩᱨᱩ ᱨᱮ ᱚᱱᱟ ᱤᱭᱟᱹ ᱚᱠᱛᱚ, ᱦᱟᱨᱟ ᱚᱠᱛᱚ? ᱦᱟᱨᱟ ᱚᱠᱛᱚ ᱨᱮ, ᱢᱟᱱᱮ ᱠᱚ ᱠᱮᱵᱚᱞ ᱠᱚ ᱦᱟᱨᱟᱜ ᱠᱟᱱ ᱛᱟᱦᱮᱱᱟ ᱩᱱ ᱥᱚᱢᱚᱭ ᱜᱮ, ᱢᱟᱱᱮ ᱩᱱᱠᱩᱣᱟᱜ ᱫᱚ ᱠᱳᱱᱳ ᱜᱮᱭᱟᱱ ᱫᱚ ᱵᱟᱝ ᱛᱟᱦᱮᱸ ᱠᱟᱱᱟ᱾ ᱟᱪᱪᱷᱟ, ᱟᱪᱪᱷᱟ, ᱩᱱ ᱥᱚᱢᱚᱭ ᱚᱱᱟ ᱰᱚᱸᱰᱷᱚᱨ ᱨᱮᱠᱚ ᱛᱟᱦᱮᱱ ᱠᱟᱱ ᱛᱟᱦᱮᱸ ᱠᱟᱱᱟ, ᱦᱟᱨᱟᱛᱟ ᱵᱩᱨᱩ ᱠᱚᱨᱮ, ᱩᱱ ᱥᱚᱢᱚᱭ ᱜᱮᱫ ᱟᱠᱟᱱᱟ᱾ ᱦᱮᱸ, ᱦᱮᱸ᱾ ᱵᱟᱝ? ᱦᱮᱸ, ᱦᱮᱸ, ᱦᱮᱸ᱾ ᱟᱫᱚ ᱢᱟ ᱞᱟᱹᱭ ᱵᱮᱱ᱾ ᱟᱫᱚ ᱩᱱ ᱥᱚᱢᱚᱭ ᱜᱮᱫ ᱮᱱ ᱠᱷᱟᱱ ᱛᱮᱜᱮ, ᱟᱫᱚ ᱛᱟᱭᱚᱢ ᱛᱮ ᱦᱤᱥᱟᱹᱵ ᱵᱟᱲᱟ ᱠᱮᱫᱟ ᱠᱤᱱ ᱩᱱᱠᱤᱱ ᱵᱩᱰᱷᱤ ᱦᱟᱲᱟᱢ, ᱯᱤᱞᱪᱩ ᱦᱟᱲᱟᱢ ᱯᱤᱞᱪᱩ ᱵᱩᱲᱦᱤ ᱠᱤᱱ ᱜᱩᱱᱟᱹᱱ ᱵᱟᱲᱟᱭᱮᱱᱟ᱾ ᱢᱟᱱᱮ ᱚᱸᱰᱮ ᱠᱚ ᱛᱩᱧ ᱜᱚᱡ ᱠᱮᱫᱮᱭᱟ ᱟᱨ ᱠᱚ ᱡᱚᱢ ᱠᱮᱫᱮ᱾ ᱟᱪᱪᱷᱟ, ᱦᱚᱯᱚᱱ ᱢᱟᱹᱭ ᱠᱚ ᱛᱩᱧ ᱜᱚᱡ ᱠᱮᱫᱮᱭᱟ᱾ ᱦᱮᱸ? ᱩᱱᱤ ᱠᱚ ᱛᱩᱧ ᱜᱚᱡ ᱠᱮᱫᱮᱭᱟ᱾ ᱦᱮᱸ, ᱠᱟᱹᱴᱤᱡ ᱠᱩᱲᱤ ᱠᱚ ᱛᱩᱧ ᱜᱚᱡ ᱠᱮᱫᱮᱭᱟ ᱟᱨ ᱠᱚ ᱡᱚᱛᱚ ᱦᱚᱲ ᱛᱮᱠᱚ ᱡᱚᱢ ᱠᱮᱫᱮᱭᱟ᱾ ᱠᱤᱱᱛᱩ ᱰᱮᱫ ᱛᱤᱨᱤᱡ ᱠᱚᱲᱟ, ᱩᱱᱤ ᱫᱚ ᱠᱤᱱᱛᱩ ᱪᱮᱫ ᱪᱚᱭ ᱜᱩᱱᱟᱹᱱ ᱱᱟ, ᱵᱟᱭ ᱜᱩᱱᱟᱹᱱ ᱱᱟ, ᱩᱱᱤ ᱫᱚ ᱠᱤᱱᱛᱩ ᱵᱟᱭ ᱡᱚᱢ ᱞᱮᱫᱟ᱾ ᱩᱱᱤ ᱫᱚ ᱵᱟᱭ ᱡᱚᱢ ᱞᱮᱫᱟ᱾ ᱦᱩᱰᱤᱧᱤᱡ ᱠᱚᱲᱟ? ᱦᱮᱸ, ᱦᱩᱰᱤᱧ ᱩᱛᱟᱹᱨᱤᱡ ᱠᱚᱲᱟ᱾ ᱟᱪᱪᱷᱟ᱾ ᱩᱱᱤ ᱫᱚ ᱠᱤᱱᱛᱩ ᱵᱟᱭ ᱡᱚᱢ ᱞᱮᱫᱟ᱾ ᱩᱱᱤ ᱫᱚ ᱪᱮᱫ ᱪᱤᱠᱟᱹ ᱠᱮᱫᱟ? ᱚᱛ ᱨᱮᱭ ᱛᱚᱯᱟ ᱠᱮᱫᱟ᱾ ᱤᱱᱟᱹ ᱦᱩᱰᱤᱧ ᱪᱮᱛᱟᱱ ᱨᱮᱱ ᱠᱚᱲᱟ ᱦᱚᱸ, ᱩᱱᱤ ᱦᱚᱸ ᱠᱤᱪᱷᱩ ᱫᱚᱭ ᱡᱚᱢ ᱠᱮᱫᱟ᱾ ᱠᱟᱹᱴᱤᱡ ᱫᱚ ᱠᱚᱲᱟ ᱡᱚᱠᱷᱚᱱ ᱵᱟᱭ ᱡᱚᱢ ᱫᱟ, ᱛᱚ ᱩᱱᱤ ᱦᱚᱸ ᱡᱚᱢ ᱡᱚᱢ ᱠᱟᱛᱮ ᱩᱱᱤ ᱦᱚᱸ ᱛᱚᱯᱟ ᱜᱤᱰᱤ ᱠᱮᱫᱟ᱾ ᱦᱮᱸ, ᱟᱫᱚ ᱛᱟᱭᱚᱢ ᱛᱮᱫᱚ ᱚᱸᱰᱮ ᱠᱷᱚᱡ ᱜᱮ ᱢᱟᱱᱮ ᱱᱟᱛᱮ ᱦᱮᱡ ᱮᱱᱟ᱾ ᱟᱫᱚ ᱩᱱ ᱥᱚᱢᱚᱭ ᱪᱮᱫ ᱠᱤᱱ ᱢᱮᱱ ᱠᱮᱫᱟ, ᱯᱤᱞᱪᱩ ᱦᱟᱲᱟᱢ ᱯᱤᱞᱪᱩ ᱵᱩᱲᱦᱤ, ᱩᱱᱠᱤᱱ ᱜᱮ ᱱᱚᱝᱠᱟ ᱛᱚ ᱢᱟᱭᱟ, ᱥᱟᱱᱟᱢ ᱜᱤᱫᱽᱨᱟᱹ ᱢᱟᱠᱚ ᱡᱚᱢ ᱪᱟᱵᱟ ᱠᱚ ᱱᱩᱠᱩ ᱢᱟ᱾ ᱛᱟᱭᱚᱢ ᱛᱮᱫᱚ ᱱᱩᱠᱤᱱ ᱫᱚ ᱯᱤᱞᱪᱩ ᱦᱟᱲᱟᱢ ᱯᱤᱞᱪᱩ ᱵᱩᱲᱦᱤ ᱜᱩᱱᱟᱹᱱ ᱠᱮᱫᱟ, ᱟᱢ ᱫᱚ ᱤᱫᱤ ᱠᱤᱱ ᱢᱮ ᱥᱤᱧ ᱵᱤᱨ ᱟᱨ ᱤᱧ ᱫᱚᱧ ᱤᱫᱤ ᱠᱚᱣᱟ ᱢᱟᱱ ᱵᱤᱨ᱾ ᱦᱮᱸ, ᱛᱚᱠᱷᱚᱱ ᱜᱮ ᱠᱤᱱᱛᱩ ᱠᱩᱲᱤ ᱠᱚᱲᱟ ᱠᱤᱱ ᱤᱭᱟᱹ ᱠᱮᱫ ᱠᱚᱣᱟ, ᱢᱟᱱᱮ ᱠᱤᱱ ᱟᱞᱟᱜᱽ ᱠᱮᱫ ᱠᱚᱣᱟ ᱠᱤᱱ᱾ ᱢᱟᱱᱮ ᱜᱮ ᱟᱪᱪᱷᱟ, ᱛᱟᱦᱞᱮ ᱛᱟᱦᱮᱸᱭᱮᱱᱟᱠᱚ ᱥᱟᱛᱴᱤ ᱠᱚᱲᱟ, ᱪᱷᱚᱴᱤ ᱠᱩᱲᱤ ᱠᱚ ᱛᱟᱦᱮᱱᱟ, ᱢᱤᱫᱴᱮᱱ ᱢᱟᱠᱚ ᱡᱚᱢ ᱠᱮᱫᱮ᱾ ᱦᱮᱸ, ᱢᱤᱫᱴᱟᱝ ᱠᱚ ᱡᱚᱢ ᱠᱮᱫᱮ᱾ ᱛᱟᱦᱞᱮ ᱟᱫᱚ ᱥᱤᱧ ᱵᱤᱨ ᱫᱚ ᱥᱮᱨᱮᱧ ᱟᱠᱚ, ᱥᱤᱧ ᱟᱲᱟᱜ ᱠᱚ ᱥᱤᱫᱟ ᱠᱩᱲᱤ ᱫᱚ᱾ ᱟᱨ ᱢᱟᱱ ᱵᱤᱨ ᱫᱚ ᱢᱟᱱᱣᱟ ᱜᱚᱡ ᱠᱚ ᱪᱟᱞᱟᱜ ᱠᱟᱱᱟ ᱠᱚ᱾ ᱢᱟᱱᱣᱟ ᱢᱟᱱᱮ ᱡᱤᱵᱽ ᱡᱚᱱᱛᱩ, ᱢᱟᱱᱮ ᱟᱡ ᱵᱟᱵᱟ ᱡᱮᱴᱟ ᱯᱤᱞᱪᱩ ᱦᱟᱲᱟᱢᱮ ᱤᱫᱤ ᱠᱮᱫ ᱠᱚᱣᱟ ᱥᱮᱸᱫᱽᱨᱟ, ᱥᱮᱸᱫᱽᱨᱟ ᱠᱟᱨᱠᱟ᱾ ᱥᱤᱧ ᱵᱤᱨ ᱢᱟᱱ ᱵᱤᱨ᱾ ᱟᱪᱪᱷᱟ, ᱱᱚᱰᱮ ᱦᱚᱸ ᱱᱟᱥᱮᱱᱟᱜ ᱵᱟᱹᱧ ᱮᱸᱰᱟᱜ ᱢᱮᱭᱟ, ᱱᱟᱦᱟᱜ ᱡᱟᱦᱟᱸ ᱢᱟᱱᱮᱧ ᱡᱩᱴᱩᱡ ᱛᱚᱨᱟᱣᱟᱜ ᱠᱟᱱᱟ, ᱱᱚᱣᱟ ᱦᱚᱸ ᱱᱟᱜᱟᱢ ᱨᱮ ᱡᱟᱦᱟᱸ ᱫᱚ ᱧᱟᱢ ᱟᱠᱟᱱᱟ ᱥᱮ ᱠᱚ ᱞᱟᱹᱭ ᱵᱟᱲᱟᱭᱟ, ᱡᱟᱦᱟᱸ ᱫᱚᱠᱚ ᱢᱮᱱᱟ ᱥᱩᱲᱩᱠᱩᱡ ᱵᱤᱨ ᱫᱚ ᱠᱩᱲᱤ ᱠᱚᱠᱚ ᱪᱟᱞᱟᱣ ᱮᱱᱟ ᱥᱟᱠᱟᱢ ᱦᱮᱡ, ᱟᱨ ᱠᱷᱟᱲᱮᱨᱟ ᱵᱤᱨ ᱫᱚᱠᱚ ᱪᱟᱞᱟᱣ ᱮᱱᱟ ᱠᱚᱲᱟ ᱠᱚ ᱥᱮᱸᱫᱽᱨᱟ᱾ ᱟᱫᱚ ᱱᱚᱣᱟ ᱠᱤ ᱥᱤᱧ ᱵᱤᱨ ᱢᱟᱱ ᱵᱤᱨ ᱠᱟᱱᱟ? ᱦᱮᱸ, ᱱᱚᱣᱟ ᱜᱮ᱾ ᱟᱫᱚ ᱚᱱᱛᱮ ᱫᱚ ᱚᱱᱠᱟ ᱞᱮᱠᱟ ᱠᱚ ᱠᱤᱥᱟᱹᱣ ᱠᱟᱫᱟ, ᱱᱚᱛᱮ ᱫᱚ ᱱᱚᱛᱮ ᱞᱮᱠᱟ᱾ ᱟᱪᱪᱷᱟ, ᱴᱷᱤᱠ ᱜᱮᱭᱟ, ᱢᱟ ᱛᱟᱨᱯᱚᱨᱮ? ᱟᱫᱚ ᱚᱸᱰᱮ ᱜᱮ, ᱟᱫᱚ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ, ᱟᱫᱚ ᱠᱤᱱ, ᱠᱩᱲᱤ ᱫᱚᱭ ᱢᱮᱛᱟᱣᱟᱠᱚ ᱠᱟᱱᱟ, ᱯᱤᱞᱪᱩ ᱵᱩᱲᱦᱤ ᱫᱚᱭ ᱢᱮᱛᱟᱣᱟᱠᱚ ᱠᱟᱱᱟ, "ᱦᱮᱸᱫᱟᱱᱟ, ᱱᱚᱸᱰᱮ ᱠᱷᱚᱡ ᱫᱚ ᱦᱟᱱᱛᱮ ᱫᱚ ᱟᱞᱚᱯᱮ ᱪᱟᱞᱟᱜᱼᱟ, ᱦᱟᱱᱛᱮ ᱫᱚ ᱵᱟᱜᱟᱦᱤ ᱜᱮᱭᱟ᱾" ᱦᱮᱸ, ᱟᱨ ᱠᱚᱲᱟ ᱦᱚᱸ ᱯᱤᱞᱪᱩ ᱦᱟᱲᱟᱢᱮ ᱢᱮᱛᱟᱣᱟᱠᱚ ᱠᱟᱱᱟ ᱡᱮ, "ᱱᱚᱸᱰᱮ ᱠᱷᱚᱡ ᱫᱚ ᱱᱚᱛᱮ ᱫᱚ ᱟᱞᱚᱯᱮ ᱪᱟᱞᱟᱜᱼᱟ, ᱚᱱᱛᱮ ᱫᱚ ᱵᱟᱜᱟᱦᱤ ᱜᱮᱭᱟ᱾" ᱦᱮᱸ, ᱟᱫᱚ ᱚᱱᱠᱟ ᱚᱱᱠᱟᱛᱮ ᱦᱟᱨᱟᱭᱮᱱᱟ ᱠᱚ, ᱵᱩᱨᱩ ᱟᱭᱢᱟ ᱫᱤᱱ ᱠᱚ ᱛᱟᱦᱮᱸᱭᱮᱱᱟ ᱚᱱᱛᱮ ᱨᱮ, ᱠᱤᱱᱛᱩ ᱯᱷᱟᱨᱟᱠ ᱯᱷᱟᱨᱟᱠ ᱮ ᱫᱚᱦᱚᱭᱮᱫ ᱠᱚᱣᱟ, ᱠᱤᱱᱛᱩ ᱵᱟᱭ ᱢᱤᱫ ᱴᱷᱮᱡ ᱦᱚᱪᱚᱭᱮᱫ ᱠᱚᱣᱟ᱾ ᱟᱫᱚ ᱵᱟᱭ ᱢᱤᱫ ᱴᱷᱮᱡ ᱦᱚᱪᱚᱭᱮᱫ ᱠᱚᱣᱟ ᱡᱚᱠᱷᱚᱱ, ᱟᱫᱚ ᱡᱚᱠᱷᱚᱱ ᱠᱚ ᱦᱟᱨᱟ ᱵᱩᱨᱩᱭᱮᱱᱟ ᱡᱚᱛᱚ ᱜᱮ ᱠᱩᱲᱤ, ᱟᱨ ᱡᱚᱛᱚ ᱜᱮ ᱠᱚᱲᱟ ᱠᱚ ᱦᱟᱨᱟ ᱵᱩᱨᱩᱭᱮᱱᱟ, ᱟᱫᱚ ᱛᱟᱭᱚᱢ ᱛᱮ ᱩᱱᱠᱩᱣᱟᱜ ᱢᱩᱴᱷᱟᱹᱱ ᱫᱚ ᱵᱟᱠᱚ ᱧᱮᱞ ᱴᱷᱤᱠᱚᱜ ᱠᱟᱱᱟ᱾ ᱟᱫᱚ ᱠᱚ ᱦᱟᱱᱛᱮ ᱨᱮᱠᱚ ᱥᱮᱨᱮᱧ ᱫᱟᱠᱚ ᱩᱱᱠᱩ ᱠᱩᱲᱤ ᱫᱚ, ᱵᱩᱞᱩᱝ ᱰᱷᱩᱯᱠᱩ ᱨᱮᱠᱚ ᱥᱮᱱ ᱠᱟᱛᱮ ᱠᱚ ᱥᱮᱨᱮᱧ ᱠᱟᱱᱟ ᱠᱚ᱾ ᱟᱫᱚ ᱦᱟᱲᱟᱢ ᱟᱨ ᱵᱩᱲᱦᱤ ᱫᱚ ᱠᱤᱱᱛᱩ ᱩᱱᱠᱤᱱ ᱫᱚ ᱠᱤᱱᱛᱩ ᱩᱰᱷᱟᱣ ᱮᱱᱟ, ᱩᱱᱠᱤᱱ ᱫᱚ ᱵᱟᱹᱱᱩᱜ ᱠᱤᱱᱟ, ᱠᱤᱱᱛᱩ ᱩᱱᱠᱩ ᱟᱲᱟᱜ ᱟᱜ ᱠᱤᱱᱟ ᱠᱚ, ᱩᱱᱠᱩ ᱠᱚ ᱟᱲᱟᱜ ᱟᱜ ᱠᱚᱣᱟ ᱡᱮ ᱛᱤᱦᱤᱧ ᱫᱚᱠᱚ ᱧᱟᱯᱟᱢᱚᱜ ᱢᱟ᱾ ᱵᱟᱹᱭ ᱵᱟᱹᱭ ᱛᱮ ᱥᱩᱨ ᱟᱹᱜᱩ ᱠᱟᱜ ᱠᱚᱣᱟ ᱠᱚ᱾ ᱟᱨ ᱟᱫᱚ ᱚᱱᱛᱮ ᱨᱮᱠᱚ ᱥᱮᱨᱮᱧ, ᱢᱟᱱᱮ ᱵᱩᱲᱦᱤ ᱫᱚ ᱫᱤᱱᱟᱹᱢ ᱦᱤᱞᱳᱜ ᱥᱮᱨᱮᱧ ᱮ ᱪᱮᱫ ᱟᱠᱚ ᱠᱟᱱ ᱛᱟᱦᱮᱱᱟ᱾ ᱵᱩᱞᱩᱝ ᱰᱷᱩᱯᱠᱩ ᱨᱮ ᱡᱟ ᱡᱷᱤᱸᱠ ᱫᱚ, ᱞᱮᱵᱰᱟ ᱦᱚᱥᱚᱨ ᱨᱮᱫᱟ ᱦᱟᱰᱣᱟᱨ᱾ ᱱᱤᱭᱟᱹ ᱜᱮ ᱫᱤᱱᱟᱹᱢ ᱮ ᱥᱮᱨᱮᱧ ᱦᱚᱪᱚ ᱠᱚᱣᱟ᱾ ᱟᱨ ᱚᱸᱰᱮ ᱜᱮᱠᱚ ᱠᱤᱱᱛᱩ ᱚᱱᱟ ᱵᱩᱞᱩᱝ ᱰᱷᱩᱯᱠᱩ ᱛᱟᱦᱮᱸ ᱠᱟᱱᱟ, ᱚᱸᱰᱮ ᱜᱮ ᱠᱷᱟᱹᱞᱤ ᱠᱚ ᱮᱱᱮᱡ ᱟᱹᱪᱩᱨᱚᱜᱼᱟ᱾ ᱟᱫᱚ ᱚᱱᱠᱟ ᱞᱮᱠᱟᱛᱮ ᱩᱱᱠᱩ ᱦᱚᱸᱠᱚ ᱥᱮᱨᱮᱧ ᱫᱟᱠᱚ ᱚᱱᱟ ᱤᱭᱟᱹᱨᱮ, ᱟᱲᱟᱜ ᱥᱤᱫ ᱴᱷᱮᱡ, ᱥᱤᱫ ᱴᱷᱮᱡ ᱥᱮᱨᱮᱧ ᱥᱮᱨᱮᱧ ᱛᱮ, ᱥᱮᱨᱮᱧ ᱛᱮ, ᱟᱫᱚ ᱱᱩᱠᱩ ᱠᱚᱲᱟ ᱫᱚᱠᱚ ᱢᱮᱱᱟ, "ᱚᱠᱚᱭ ᱭᱟ ᱚᱱᱛᱮ ᱨᱮᱢᱟ ᱟᱸᱡᱚᱢᱚᱜ ᱠᱟᱱ ᱥᱮᱨᱮᱧ ᱞᱮᱠᱟ, ᱱᱚᱛᱮ ᱨᱮ ᱢᱟᱱᱣᱟ ᱦᱮᱱᱟᱜ ᱠᱚᱣᱟ ᱥᱮ ᱪᱮᱫ?" ᱟᱫᱚ ᱥᱟᱹᱨᱤ ᱜᱮᱠᱚ ᱧᱮᱞᱮᱫ ᱠᱚ, ᱥᱮᱱ ᱠᱟᱛᱮ ᱠᱚ ᱧᱮᱞᱮᱫ ᱠᱚᱣᱟ, ᱟᱭᱢᱟ ᱰᱷᱮᱨ ᱠᱩᱲᱤ ᱠᱚ ᱟᱲᱟᱜ ᱠᱚ ᱥᱤᱥᱤᱫ ᱠᱟᱱᱟ᱾ ᱟᱫᱚ ᱛᱟᱭᱚᱢ ᱛᱮ ᱟᱠᱚ ᱜᱮᱠᱚ ᱥᱟᱞᱟ ᱜᱚᱴᱟ ᱠᱮᱫᱟ, ᱦᱮᱸ, ᱞᱟᱹᱴᱩᱭᱤᱡ ᱫᱚ ᱟᱢ, ᱛᱟᱞᱟᱭᱤᱡ ᱫᱚ ᱦᱟᱹᱱᱤ, ᱥᱟᱺᱜᱤᱧᱤᱡ ᱫᱚ ᱦᱟᱹᱱᱤ, ᱢᱟᱹᱡᱷᱞᱟᱹᱭᱤᱡ ᱫᱚ ᱦᱟᱹᱱᱤ, ᱦᱮᱸ, ᱦᱩᱰᱤᱧᱤᱡ ᱫᱚ ᱦᱟᱹᱱᱤ, ᱰᱮᱡ ᱛᱩᱨᱤ ᱫᱚ, ᱰᱮᱡ ᱛᱩᱨᱤ ᱵᱟᱹᱱᱩᱭ ᱛᱟᱭ, ᱩᱱᱤ ᱫᱚ ᱠᱤᱱᱛᱩ ᱯᱷᱟᱸᱠᱟᱭᱮᱱᱟᱭ᱾ ᱡᱚᱛᱚ ᱦᱚᱲ ᱠᱚ ᱦᱟᱢᱮᱴ ᱵᱟᱲᱟ ᱠᱮᱫ ᱠᱚᱣᱟ, ᱱᱩᱭ ᱫᱚ ᱛᱟᱭᱚᱢ ᱛᱮᱫᱚᱭ ᱫᱩᱲᱩᱵ ᱛᱟᱦᱮᱸᱭᱮᱱᱟ᱾ ᱚᱠᱚᱭᱴᱟᱜ ᱫᱩᱲᱩᱵ ᱛᱟᱦᱮᱱᱟ? ᱦᱩᱰᱤᱧᱤᱡ? ᱦᱩᱰᱤᱧ ᱩᱛᱟᱹᱨᱤᱡ ᱠᱚᱲᱟ, ᱩᱱᱤ ᱫᱚ ᱠᱤᱱᱛᱩ ᱵᱟᱹᱦᱩ ᱠᱩᱲᱤ ᱫᱚ ᱵᱟᱹᱱᱩᱭ ᱛᱟᱭᱟ᱾ ᱟᱫᱚ ᱚᱱᱠᱟ ᱞᱮᱠᱟᱛᱮ ᱟᱫᱚ ᱠᱚ ᱱᱚᱜᱼᱚᱭ ᱠᱚ ᱧᱟᱯᱟᱢ ᱮᱱᱟ, ᱠᱤᱱᱛᱩ ᱩᱱ ᱥᱚᱢᱚᱭ ᱨᱮᱜᱮ ᱩᱱᱠᱤᱱ ᱵᱩᱰᱷᱤ ᱦᱟᱲᱟᱢ ᱫᱚ ᱠᱤᱱᱛᱩ ᱠᱤᱱ ᱩᱫᱷᱟᱣ ᱮᱱᱟ ᱠᱤᱱ᱾ ᱟᱨ ᱠᱤ ᱵᱟᱹᱠᱤᱱ ᱦᱮᱡ ᱞᱮᱱᱟ ᱯᱤᱞᱪᱩ ᱦᱟᱲᱟᱢ ᱯᱤᱞᱪᱩ ᱵᱩᱲᱦᱤ ᱫᱚ ᱱᱩᱠᱩ ᱴᱷᱮᱡ, ᱜᱤᱫᱽᱨᱟᱹ ᱴᱷᱮᱡ ᱜᱮ ᱵᱟᱹᱠᱤᱱ ᱥᱚᱫᱚᱨ ᱞᱮᱱᱟ᱾ ᱟᱫᱚ ᱪᱟᱞᱟᱣ ᱮᱱᱟ, ᱵᱟᱹᱠᱤᱱ ᱪᱟᱞᱟᱣ ᱮᱱᱟ, ᱚᱠᱚᱭ ᱵᱟᱲᱟᱭᱟ᱾ ᱛᱟᱯᱚᱨᱮ ᱠᱚ ᱪᱤᱠᱟ ᱠᱮᱫᱟ ᱱᱩᱠᱩ ᱫᱚ ᱧᱟᱯᱟᱢ ᱠᱟᱛᱮ? ᱧᱟᱯᱟᱢ ᱠᱟᱛᱮ ᱠᱚ ᱦᱮᱡ ᱮᱱᱟ ᱠᱚ, ᱚᱲᱟᱜ ᱨᱮᱠᱚ ᱦᱮᱡ ᱮᱱᱟ ᱠᱚ, ᱥᱮᱸᱫᱽᱨᱟ ᱵᱟᱲᱟᱭᱮᱫ ᱠᱚᱣᱟ ᱠᱚ ᱛᱟᱭᱚᱢ ᱛᱮ, ᱵᱟᱵᱟ ᱜᱚᱜᱚ ᱚᱠᱟᱭ ᱱᱟᱠᱤᱱ? ᱛᱚ ᱩᱱᱠᱤᱱ ᱫᱚᱠᱤᱱ ᱛᱟᱦᱮᱱᱟ ᱛᱚᱵᱮ ᱥᱮ᱾ ᱟᱫᱚ ᱛᱟᱭᱚᱢ ᱛᱮᱫᱚ ᱟᱭᱢᱟ ᱫᱤᱱ ᱯᱚᱨ ᱡᱚᱠᱷᱚᱱ ᱠᱚ ᱜᱤᱫᱽᱨᱟᱹ ᱯᱤᱫᱽᱨᱟᱹ ᱠᱚ ᱦᱩᱭᱩᱜ ᱠᱚ ᱞᱟᱜᱟᱣ ᱮᱱᱟ ᱠᱚ, ᱦᱮᱸ, ᱟᱫᱚ ᱚᱱᱠᱟ ᱜᱮ ᱡᱮ ᱵᱟᱵᱟ ᱢᱟ ᱥᱮᱫᱟᱭ ᱢᱟᱭ ᱵᱚᱸᱜᱟᱭᱮᱫ ᱠᱟᱱ ᱛᱟᱦᱮᱱᱚᱜ, ᱯᱤᱞᱪᱩ ᱦᱟᱲᱟᱢ ᱯᱤᱞᱪᱩ ᱵᱩᱲᱦᱤ ᱡᱮᱴᱟ ᱠᱤᱱ ᱰᱚᱵᱚᱜ ᱡᱚᱦᱟᱨᱮᱫ ᱠᱟᱱ ᱛᱟᱦᱮᱱᱚᱜ᱾ ᱯᱤᱞᱪᱩ ᱵᱩᱲᱦᱤ ᱯᱤᱞᱪᱩ ᱦᱟᱲᱟᱢ ᱠᱚ ᱯᱨᱚᱛᱷᱚᱢ ᱛᱮᱠᱤᱱ ᱰᱚᱵᱚᱜ ᱡᱚᱦᱟᱨᱮᱫ ᱠᱟᱱ ᱛᱟᱦᱮᱱᱟ, ᱢᱟᱹᱡᱷᱤ ᱛᱷᱟᱱ ᱞᱮᱠᱟ ᱠᱤᱱ ᱵᱮᱱᱟᱣ ᱞᱮᱫᱟ ᱥᱮ ᱵᱟᱝ? ᱟᱪᱪᱷᱟ, ᱟᱫᱚ ᱱᱚᱰᱮ ᱱᱟᱥᱮᱱᱟᱜ ᱦᱟᱸᱜ ᱚᱸᱰᱮ ᱠᱟᱹᱴᱤᱡ ᱦᱟᱸᱜ ᱵᱟᱹᱧ ᱯᱚᱨᱤᱥᱠᱟᱨ ᱞᱮᱱᱟ᱾ ᱦᱮᱸ, ᱩᱱᱠᱤᱱᱟᱜ ᱰᱚᱵᱚᱜ ᱡᱚᱦᱟᱨ ᱦᱮᱸ, ᱞᱟᱹᱭ ᱞᱮᱜᱤᱧ, ᱱᱟᱥᱮᱱᱟᱜ ᱞᱟᱹᱭ ᱦᱚᱪᱚᱧ ᱵᱮᱱ᱾ ᱦᱮᱸ, ᱢᱟ᱾ ᱡᱚᱠᱷᱚᱱ ᱠᱚ ᱵᱟᱯᱞᱟᱭᱮᱱᱟ, ᱟᱫᱚ ᱚᱸᱰᱮ ᱜᱮ ᱡᱟᱹᱛ ᱯᱟᱹᱨᱤᱥ ᱠᱚ ᱦᱟᱹᱴᱤᱧ ᱞᱮᱫᱟ ᱥᱮ ᱵᱟᱠᱚ ᱦᱟᱹᱴᱤᱧ ᱞᱮᱫᱟ? ᱥᱮ ᱚᱱᱠᱟ ᱠᱚ ᱛᱟᱦᱮᱱᱟ, ᱵᱚᱭᱦᱟ ᱵᱚᱭᱦᱟ ᱵᱟᱯᱞᱟ ᱠᱟᱛᱮ ᱠᱚ ᱛᱟᱦᱮᱸᱭᱮᱱᱟ? ᱵᱟ, ᱚᱸᱰᱮ ᱜᱮ ᱛᱟᱭᱚᱢ ᱛᱮ ᱚᱱᱮ ᱠᱚ ᱢᱤᱫ ᱴᱷᱮᱡ ᱮᱱ, ᱛᱟᱭᱚᱢ ᱛᱮᱠᱚ ᱡᱟᱹᱛ ᱯᱟᱹᱨᱤᱥ ᱠᱚᱫᱚ ᱠᱚ ᱦᱟᱹᱴᱤᱧ ᱠᱮᱫᱟ ᱠᱚ᱾ ᱢᱟᱱᱮ ᱚᱸᱰᱮ ᱟᱠᱚ ᱢᱤᱫ ᱴᱷᱮᱡ ᱠᱟᱛᱮᱫ? ᱦᱮᱸ, ᱦᱮᱸ᱾ ᱛᱟᱦᱚᱞᱮ ᱟᱨ ᱥᱮᱸᱜᱮᱞ ᱫᱟᱜ ᱫᱚ ᱛᱤᱨᱮ ᱛᱟᱦᱚᱞᱮ ᱡᱟᱹᱲᱤᱭᱟ? ᱦᱮᱸ, ᱦᱮᱸ, ᱱᱚᱜᱼᱚᱭ ᱦᱟᱸᱜ ᱡᱟᱹᱲᱤᱭᱟ ᱦᱟᱸᱜ᱾ ᱡᱟᱹᱲᱤ ᱦᱚᱪᱚᱭ ᱵᱮᱱ, ᱦᱳᱭ, ᱢᱟ᱾ ᱚ, ᱥᱮᱸᱜᱮᱞ ᱫᱟᱜ, ᱦᱮᱸ᱾ ᱟᱵᱮᱱ ᱵᱮᱱ ᱵᱟᱯᱞᱟ ᱠᱮᱫ ᱠᱚᱣᱟ ᱵᱚᱭᱦᱟ ᱵᱚᱭᱦᱟ, ᱛᱟᱦᱚᱞᱮ ᱛᱚ ᱩᱱᱠᱤᱱ ᱫᱚ ᱢᱚᱡᱽ ᱜᱮᱠᱤᱱ ᱩᱰᱟᱹᱣ ᱮᱱᱟ, ᱟᱫᱚ ᱵᱚᱭᱦᱟ ᱛᱟᱦᱚᱞᱮ ᱱᱮᱛᱟᱨ ᱠᱚᱵᱚᱱ ᱵᱟᱯᱞᱟᱜ ᱠᱟᱱᱟ᱾ ᱦᱟᱯᱮ, ᱦᱟᱯᱮ, ᱚᱸᱰᱮ ᱫᱚ ᱢᱟᱱᱮ ᱥᱮᱸᱜᱮᱞ ᱫᱟᱜ ᱵᱟᱵᱮᱱ ᱡᱟᱹᱲᱤ ᱦᱚᱪᱚᱭᱮᱫᱟ, ᱡᱟᱹᱲᱤ ᱦᱚᱪᱚᱭ ᱵᱮᱱ᱾ ᱦᱮᱸ, ᱦᱟᱱᱛᱮ ᱛᱟᱦᱮᱸ ᱠᱟᱱᱟ, ᱦᱟᱱᱛᱮ ᱨᱮ ᱛᱟᱦᱮᱸ ᱠᱟᱱᱟ᱾ ᱟᱪᱪᱷᱟ, ᱚᱱᱟ ᱫᱚ ᱦᱮᱸ, ᱡᱟᱹᱲᱤᱭᱟᱹᱧ ᱦᱟᱸᱜ, ᱦᱮᱸ, ᱡᱟᱹᱲᱤ ᱵᱮᱱ ᱢᱟ, ᱦᱳᱭ᱾ ᱦᱮᱸ, ᱡᱟᱹᱲᱤᱭᱟᱹᱞᱤᱧ ᱞᱟᱦᱟᱨᱮ᱾ ᱦᱳᱭ, ᱟᱫᱚ ᱚᱸᱰᱮ ᱵᱮᱱ ᱵᱟᱯᱞᱟ ᱦᱚᱪᱚ ᱠᱮᱫ ᱠᱚᱣᱟ, ᱪᱤᱠᱟᱹ ᱛᱮᱠᱚ ᱵᱟᱯᱞᱟᱜᱼᱟ? ᱵᱚᱭᱦᱟ ᱵᱚᱭᱦᱟ ᱱᱮᱛᱟᱨ ᱵᱚᱱ ᱵᱟᱯᱞᱟᱜ ᱠᱟᱱᱟ ᱠᱤ? ᱩᱱ ᱥᱚᱢᱚᱭ ᱛᱟᱦᱚᱞᱮ ᱵᱟᱠᱚ ᱢᱟᱱᱟᱣ ᱵᱟᱛᱟᱣ ᱮᱫᱟ, ᱛᱟᱦᱚᱞᱮ ᱪᱮᱫ ᱤᱧ ᱞᱟᱹᱭᱟ, ᱪᱮᱠᱟᱛᱮ ᱥᱚᱢᱵᱷᱚᱵᱚᱜᱼᱟ? ᱱᱤᱛ ᱦᱚᱸᱵᱚᱱ ᱵᱟᱯᱞᱟ ᱠᱚᱜ ᱜᱮᱭᱟ ᱛᱟᱦᱚᱞᱮ ᱛᱚ᱾ ᱵᱟᱝ, ᱵᱟᱝ, ᱵᱟᱝ᱾ ᱟᱵᱚ ᱡᱮᱦᱮᱛᱩ ᱠᱷᱟᱹᱛᱤᱨ ᱜᱮᱛᱚ ᱥᱮᱸᱜᱮᱞ ᱫᱟᱜ ᱫᱚ ᱡᱟᱹᱲᱤ ᱞᱮᱫᱟ ᱥᱮ, ᱵᱚᱭᱦᱟ ᱠᱚ ᱵᱟᱯᱞᱟ ᱞᱮᱱ ᱛᱮᱜᱮ᱾ ᱵᱟᱝ, ᱵᱟᱝ, ᱵᱟᱝ᱾ ᱛᱟᱦᱚᱞᱮ ᱪᱮᱫᱟᱜ ᱥᱮᱸᱜᱮᱞ ᱫᱟᱜ ᱡᱟᱹᱲᱤ ᱞᱮᱫᱟ? ᱚᱱᱟ ᱫᱚ ᱞᱟᱦᱟ ᱨᱮᱜᱮ ᱡᱟᱹᱲᱤ ᱞᱮᱫᱟ᱾ ᱢᱟᱱᱮ ᱪᱮᱫᱟᱜ ᱡᱟᱹᱲᱤ ᱞᱮᱫᱟ, ᱚᱱᱟ ᱫᱚ ᱟᱸᱡᱚᱢ ᱢᱮ ᱛᱟᱦᱚᱞᱮ᱾ ᱦᱳᱭ᱾ ᱦᱮᱸ, ᱟᱸᱡᱚᱢ ᱢᱮ᱾ ᱥᱮᱫᱟᱭ ᱫᱚ ᱚᱱᱮ ᱢᱮᱱ ᱠᱟᱱ ᱡᱮ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱠᱤᱱ ᱰᱚᱵᱚᱜ ᱡᱚᱦᱟᱨ ᱡᱚᱠᱷᱚᱱ ᱠᱤᱱ ᱮᱦᱚᱵ ᱱᱟ ᱠᱤᱱ ᱦᱟᱸᱰᱮ ᱢᱟᱹᱡᱷᱤ ᱛᱷᱟᱱ᱾ ᱢᱟᱹᱡᱷᱤ ᱛᱷᱟᱱ ᱫᱚ ᱚᱠᱟ ᱨᱮᱠᱤᱱ ᱧᱟᱢ ᱠᱮᱫᱟ ᱩᱱ ᱥᱚᱢᱚᱭ ᱫᱚ? ᱢᱟᱹᱡᱷᱤ ᱛᱷᱟᱱ ᱛᱟᱦᱮᱸ ᱠᱟᱱᱟ ᱥᱮ ᱢᱟᱹᱡᱷᱤ ᱵᱟᱵᱟ ᱫᱚ ᱚᱠᱚᱭ ᱛᱟᱦᱮᱸ ᱠᱟᱱ ᱛᱟᱠᱚᱣᱟ? ᱦᱮᱸ, ᱚᱱᱮ ᱚᱱᱟᱜᱮ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱢᱟᱹᱡᱷᱤ ᱛᱷᱟᱱ ᱨᱮ ᱢᱟᱹᱡᱷᱤ ᱚᱸᱰᱮ ᱰᱚᱵᱚᱜ ᱮᱫ ᱠᱟᱱ ᱛᱟᱦᱮᱸᱱ, ᱩᱱᱠᱤᱱ ᱚᱠᱚᱭ ᱧᱩᱛᱩᱢ ᱛᱮ? ᱩᱱᱠᱩ ᱚᱠᱚᱭ ᱦᱚᱸ ᱱᱤᱛ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱢᱟᱹᱡᱷᱤ ᱯᱚᱫ ᱫᱚ ᱚᱠᱟ ᱨᱮᱵᱮᱱ ᱧᱟᱢ ᱠᱮᱫᱟ ᱚᱸᱰᱮ ᱫᱚ? ᱦᱮᱸ, ᱱᱚᱜᱼᱚ ᱱᱚᱣᱟ ᱛᱟᱦᱮᱸ ᱠᱟᱱᱟ, ᱜᱚᱰᱮᱛ ᱡᱟᱦᱟᱸᱭ ᱫᱚ ᱞᱤᱴᱟᱹ ᱜᱚᱰᱮᱛ ᱥᱚᱨᱚᱜᱽᱯᱩᱨᱤ ᱠᱷᱚᱱ ᱟᱬᱜᱚᱭᱮᱱᱟ, ᱱᱩᱭ ᱜᱮ ᱢᱟᱨᱟᱝ ᱵᱩᱨᱩ᱾ ᱟᱫᱚ ᱢᱟᱹᱡᱷᱤ ᱫᱚ ᱚᱠᱟ ᱨᱮᱵᱮᱱ ᱧᱟᱢ ᱠᱮᱫᱟ ᱚᱸᱰᱮ ᱫᱚ ᱢᱟᱹᱡᱷᱤ ᱴᱷᱮᱱ ᱠᱤᱱ ᱦᱟᱯᱮ, ᱦᱟᱯᱮ, ᱚᱱᱟ ᱜᱮᱞᱤᱧ ᱤᱭᱟᱹ ᱠᱟᱜ, ᱵᱟᱹᱜᱤ ᱤᱫᱤ ᱠᱟᱜ, ᱢᱟᱱᱮ ᱥᱟᱵᱮ ᱛᱟᱵ ᱵᱟᱹᱞᱤᱧ ᱨᱚᱲ ᱤᱫᱤᱭᱮᱫᱟ, ᱟᱵᱮᱱ ᱫᱚ ᱚᱱᱟ ᱛᱮᱵᱮᱱ ᱯᱨᱚᱥᱱᱚ ᱠᱮᱫ ᱞᱤᱧᱟᱹ᱾ ᱟᱫᱚ ᱥᱚᱨᱚᱜᱽᱯᱩᱨᱤ ᱠᱷᱚᱱ, ᱦᱟᱯᱮ, ᱛᱟᱦᱞᱮ ᱢᱟ ᱟᱵᱮᱱ ᱡᱮ ᱦᱟᱸᱰᱮ ᱵᱮᱱ ᱯᱨᱚᱥᱱᱚ ᱩᱪᱟᱹᱲ ᱟᱹᱜᱩ ᱠᱮᱫ ᱞᱤᱧ ᱦᱟᱸᱰᱮ, ᱡᱮᱢᱚᱱ ᱟᱹᱞᱤᱧ ᱢᱮᱱ ᱞᱮᱫ ᱡᱮ ᱩᱱᱠᱩ ᱦᱟᱹᱠᱩ, ᱵᱳᱣᱟᱲ ᱦᱟᱹᱠᱩ, ᱚᱱᱟ ᱠᱚ ᱦᱮᱡ ᱠᱚᱜᱼᱟ, ᱦᱮᱸ, ᱛᱟᱨᱯᱚᱨᱮ ᱫᱷᱟᱹᱨᱛᱤ ᱨᱟᱠᱟᱵ ᱠᱚᱜᱼᱟ, ᱛᱟᱨᱯᱚᱨᱮ ᱫᱷᱟᱹᱨᱛᱤ ᱨᱟᱠᱟᱵ ᱠᱟᱛᱮ ᱢᱟᱱᱣᱟ ᱩᱱᱠᱤᱱ ᱪᱮ ᱦᱟᱸᱥ ᱦᱟᱸᱥᱞᱤ ᱪᱮᱬᱮ ᱠᱤᱱ ᱟᱵ ᱠᱚᱜᱼᱟ ᱠᱤᱱ, ᱚᱸᱰᱮ ᱠᱤᱱ ᱵᱤᱞᱤ ᱛᱩᱠᱟᱹ ᱠᱮᱭᱟ, ᱚᱸᱰᱮ ᱠᱷᱚᱱ ᱠᱤᱱ ᱯᱷᱮᱰ ᱠᱚᱜᱼᱟ᱾ ᱯᱷᱮᱰ ᱠᱟᱛᱮ ᱚᱠᱟ ᱨᱮᱠᱤᱱ ᱪᱟᱞᱟᱣ ᱠᱚᱜᱼᱟ, ᱚᱸᱰᱮ ᱥᱮᱱ ᱠᱟᱛᱮ ᱱᱚᱣᱟ ᱢᱟᱛᱠᱚᱢ ᱫᱚ ᱵᱟᱯᱞᱟ ᱨᱮ ᱟᱨ ᱜᱚᱡᱚᱜ ᱨᱮᱫᱚ ᱪᱮᱫᱟᱜ ᱞᱟᱜᱟᱜ ᱠᱟᱱᱟ? ᱦᱮᱸ᱾ ᱛᱟᱯᱚᱨᱮ ᱚᱸᱰᱮ ᱠᱚ ᱦᱮᱡ ᱠᱚᱜᱼᱟ, ᱡᱚᱠᱷᱚᱱ ᱱᱚᱸᱰᱮ ᱦᱮᱡ ᱮᱱᱟ, ᱛᱟᱯᱚᱨᱮ ᱚᱸᱰᱮ ᱠᱷᱚᱡ ᱫᱚ ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱠᱚ ᱰᱚᱵᱚᱜ ᱫᱟᱠᱤᱱ, ᱦᱮᱸ, ᱪᱮᱫᱟᱜ ᱠᱤᱱ ᱰᱚᱵᱚᱜ ᱫᱟ, ᱚᱱᱟ ᱠᱚ ᱦᱤᱡᱩᱜᱼᱟ᱾ ᱦᱮᱸ, ᱚᱱᱟ ᱢᱟᱥᱮ ᱞᱤᱧ ᱵᱩᱡᱮᱫ᱾ ᱟᱫᱚ ᱟᱵᱮᱱ ᱡᱮᱦᱮᱛᱩ ᱯᱤᱞᱪᱩ ᱦᱟᱲᱟᱢ ᱨᱮᱱ ᱢᱤᱫᱴᱮᱱ ᱦᱚᱯᱚᱱᱤᱡ, ᱢᱟᱱᱮ ᱦᱩᱰᱤᱧ ᱠᱩᱲᱤ ᱫᱚᱠᱚ ᱡᱚᱢ ᱠᱮᱫᱮᱭᱟ, ᱴᱷᱤᱠ ᱜᱮᱭᱟ᱾ ᱟᱫᱚ ᱩᱱᱠᱩ ᱦᱟᱸᱜ ᱵᱮᱱ ᱧᱟᱯᱟᱢ ᱦᱚᱪᱚ ᱠᱮᱫ ᱠᱚᱣᱟ, ᱟᱫᱚ ᱵᱮᱱ ᱥᱤᱨᱡᱟᱹᱣ ᱵᱤᱨᱡᱟᱹᱣ ᱦᱚᱪᱚ ᱠᱚᱣᱟ ᱛᱚ? ᱦᱮᱸ, ᱦᱮᱸ, ᱦᱮᱸ᱾ ᱛᱟᱦᱚᱞᱮ ᱠᱷᱟᱱ ᱫᱚ ᱥᱮᱸᱜᱮᱞ ᱫᱟᱜ ᱫᱚ ᱚᱠᱟᱭᱮᱱᱟ? ᱯᱟᱯ ᱞᱮᱫᱟ ᱠᱚ ᱥᱮ ᱵᱟᱝ? ᱛᱟᱦᱚᱞᱮ ᱵᱚᱭᱦᱟ ᱵᱚᱭᱦᱟ ᱜᱮ ᱵᱟᱯᱞᱟ, ᱚᱱᱟ ᱠᱷᱚᱡ ᱜᱮ ᱪᱚᱞᱮᱱ ᱛᱟᱵᱚᱱᱟ, ᱚᱱᱟ ᱛᱮᱜᱮ ᱱᱤᱛ ᱦᱚᱸ ᱠᱤ ᱵᱚᱭᱦᱟ ᱠᱚ ᱵᱟᱯᱞᱟᱜ ᱠᱟᱱᱟ ᱟᱫᱚᱢ ᱟᱫᱚᱢ ᱡᱟᱭᱜᱟ ᱨᱮᱫᱚ? ᱥᱮ ᱚᱠᱟ ᱴᱷᱮᱡ ᱚᱱᱟ ᱵᱮᱱ ᱦᱤᱲᱤᱧ ᱦᱚᱴᱚ ᱠᱟᱫᱟ, ᱚᱱᱟ ᱞᱤᱧ ᱠᱩᱞᱤᱭᱮᱫ ᱵᱮᱱᱟ᱾ ᱫᱤᱥᱟᱹ ᱫᱚ ᱱᱚᱰᱮ ᱟᱸᱡᱚᱢ ᱵᱮᱱ᱾ ᱥᱮᱫᱟᱭ ᱡᱮᱢᱚᱱ ᱯᱤᱞᱪᱩ ᱦᱟᱲᱟᱢ ᱯᱤᱞᱪᱩ ᱵᱩᱲᱦᱤ ᱢᱤᱫ ᱵᱚᱭᱦᱟ ᱜᱮᱠᱤᱱ, ᱩᱱᱠᱤᱱ ᱠᱤᱱ ᱫᱚᱦᱚ ᱞᱮᱱᱟ᱾ ᱡᱚᱠᱷᱚᱱ ᱜᱮ ᱡᱟᱹᱛ ᱦᱟᱹᱴᱤᱧ ᱮᱱᱟ, ᱛᱚᱠᱷᱚᱱ ᱠᱷᱚᱡ ᱜᱮ ᱟᱵᱚ ᱫᱚ ᱵᱷᱮᱜᱟᱨ ᱮᱱᱟ ᱵᱚ᱾ ᱛᱟᱭᱚᱢ ᱛᱮᱫᱚ ᱵᱟᱵᱚ ᱦᱮᱸ, ᱛᱚ, ᱟᱫᱚ ᱚᱱᱟ ᱜᱮᱛᱚ ᱞᱤᱧ ᱢᱮᱱᱫᱟ, ᱚᱠᱟᱨᱮ ᱡᱟᱹᱛ ᱫᱚ ᱦᱟᱹᱴᱤᱧ ᱮᱱᱟ, ᱛᱤᱱ ᱥᱚᱢᱚᱭ ᱦᱟᱹᱴᱤᱧ ᱮᱱᱟ, ᱚᱱᱟ ᱠᱚ ᱞᱤᱧ ᱠᱩᱞᱤᱭᱮᱫ ᱵᱮᱱᱟ᱾ ᱟᱸᱡᱚᱢ ᱯᱮ, ᱛᱮᱦᱮᱧ ᱫᱚ ᱟᱵᱚ ᱞᱟᱹᱴᱩ ᱵᱚᱭᱦᱟ, ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱚᱪᱚᱜ ᱮᱱᱟ ᱠᱤᱱ ᱚᱸᱰᱮ ᱠᱷᱚᱡ, ᱦᱮᱸ, ᱛᱚᱠᱷᱚᱱ ᱫᱚ ᱚᱱᱟ ᱠᱟᱹᱢᱤ ᱫᱚ ᱚᱠᱚᱭ ᱞᱟᱜᱟᱣ ᱠᱮᱫᱟ? ᱚᱱᱟ ᱰᱚᱵᱚᱜ ᱡᱚᱦᱟᱨ ᱫᱚ ᱚᱠᱚᱭ ᱠᱟᱹᱢᱤ ᱠᱮᱫᱟ? ᱩᱱᱤ ᱫᱚ ᱞᱟᱹᱴᱩᱭᱤᱡ ᱠᱚᱲᱟ, ᱚᱠᱚᱭ? ᱠᱤᱥᱠᱩ ᱨᱟᱡᱽ᱾ ᱟᱪᱪᱷᱟ᱾ ᱠᱤᱥᱠᱩ ᱨᱟᱡᱽ ᱮ ᱢᱟᱹᱡᱷᱤᱭᱮᱱᱟ ᱛᱟᱭᱚᱢ ᱛᱮᱫᱚ᱾ ᱛᱟᱨᱯᱚᱨᱮ ᱠᱤᱥᱠᱩ ᱨᱟᱡᱽ ᱯᱚᱨ ᱚᱠᱚᱭ ᱦᱩᱭᱱᱟ? ᱛᱟᱨᱯᱚᱨᱮ ᱚᱸᱰᱮ ᱜᱮᱛᱚ ᱵᱟᱵᱮᱱ ᱞᱟᱹᱭ ᱟᱹᱞᱤᱧ ᱠᱟᱱᱟ, ᱡᱟᱦᱟᱸ ᱟᱹᱞᱤᱧᱟᱜ ᱠᱚᱥᱪᱮᱱ, ᱚᱸᱰᱮ ᱠᱷᱚᱡ ᱜᱮ ᱮᱱᱥᱟᱨ ᱞᱤᱧ ᱧᱟᱢᱟ᱾ ᱦᱚᱸᱜᱼᱚᱭ ᱞᱤᱧ ᱢᱮᱛᱟ ᱵᱮᱱ ᱠᱟᱱ, ᱡᱟᱹᱛ ᱯᱟᱹᱨᱤᱥ ᱫᱚ ᱛᱤ ᱨᱮᱠᱚ ᱦᱟᱹᱴᱤᱧ ᱠᱮᱫᱟ? ᱱᱚᱜᱼᱚᱭ ᱡᱮ ᱟᱫᱚ ᱟᱵᱮᱱ ᱦᱚᱸᱜᱼᱚᱭ ᱡᱟᱦᱟᱸ ᱠᱤᱥᱠᱩ ᱨᱟᱡᱽ ᱵᱮᱱ ᱧᱩᱛᱩᱢ ᱠᱮᱫᱮᱭᱟ, ᱡᱟᱹᱛ ᱵᱤᱱᱟᱹ ᱦᱟᱹᱴᱤᱧ ᱨᱮᱜᱮ ᱠᱤᱥᱠᱩ ᱫᱚᱭ ᱩᱰᱩᱠᱚᱜᱼᱟ᱾ ᱦᱳᱭ, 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 ᱚᱸᱰᱮ ᱠᱷᱚᱡ ᱢᱟ ᱠᱤᱥᱠᱩ ᱦᱤᱡᱩᱜ ᱠᱟᱱᱟ ᱦᱟᱸᱜ᱾ ᱥᱚᱨᱮᱱ ᱥᱤᱯᱟᱹᱦᱤ, ᱢᱟᱨᱰᱤ ᱚᱱᱟ ᱫᱚᱞᱤᱧ ᱵᱩᱡᱮᱫ ᱜᱮᱭᱟ᱾ ᱥᱚᱨᱮᱱ ᱥᱤᱯᱟᱹᱦᱤ, ᱴᱩᱰᱩ ᱨᱩᱥᱤᱠᱟ, ᱵᱮᱥᱨᱟ ᱱᱟᱪᱚᱱᱤᱭᱟᱹ, ᱚᱱᱟ ᱠᱚᱫᱚᱞᱤᱧ ᱵᱩᱡ ᱮᱫᱟ᱾ ᱦᱮᱸ, ᱚᱸᱰᱮ ᱠᱷᱚᱡ ᱜᱮ ᱩᱱᱠᱩᱣᱟᱜ ᱤᱭᱟᱹ ᱫᱚ ᱢᱟᱱᱮ ᱫᱷᱟᱯᱮ ᱫᱷᱟᱯ ᱦᱮᱡ ᱦᱤᱡᱩᱜ ᱠᱟᱱᱟ᱾ ᱨᱚᱲ, ᱚᱠᱟᱴᱟᱜ ᱨᱚᱲ ᱦᱩᱭᱩᱜ ᱠᱟᱱᱟ, ᱚᱱᱟᱜᱮ᱾ ᱚᱱᱟ ᱫᱚ ᱴᱷᱤᱠ ᱜᱮᱭᱟ᱾ ᱟᱫᱚ ᱟᱵᱮᱱ ᱚᱸᱰᱮ ᱵᱮᱱ ᱫᱚᱱ ᱛᱟᱵ ᱦᱚᱴᱚ ᱠᱟᱫᱟ, ᱟᱵᱮᱱ ᱚᱸᱰᱮ ᱵᱮᱱ ᱵᱟᱯᱞᱟ ᱦᱚᱪᱚ ᱠᱮᱫ ᱠᱚᱣᱟ ᱵᱚᱭᱦᱟ ᱵᱚᱭᱦᱟ᱾ ᱦᱮᱸ᱾ ᱟᱫᱚ ᱩᱱᱠᱩ ᱵᱚᱭᱦᱟ ᱵᱚᱭᱦᱟ ᱠᱚ ᱵᱟᱯᱞᱟᱭᱮᱱᱟ ᱩᱱ ᱥᱚᱢᱚᱭ, ᱟᱠᱚ ᱟᱠᱚ ᱜᱮ? ᱦᱮᱸ, ᱟᱠᱚ ᱟᱠᱚ ᱠᱚ ᱵᱟᱯᱞᱟ ᱟᱠᱟᱱᱟ᱾ ᱵᱟᱯᱞᱟ ᱠᱟᱛᱮ ᱟᱫᱚ ᱡᱟᱹᱛ ᱯᱟᱹᱨᱤᱥ ᱫᱚ ᱵᱟᱠᱚ ᱦᱟᱹᱴᱤᱧ ᱞᱮᱫᱟ? ᱩᱱ ᱥᱚᱢᱚᱭ ᱫᱚ ᱵᱟᱠᱚ ᱦᱟᱹᱴᱤᱧ ᱠᱟᱜ ᱛᱟᱦᱮᱱᱟ᱾ ᱛᱟᱦᱞᱮ ᱚᱱᱠᱟ ᱠᱟᱛᱮ ᱜᱮ ᱟᱵᱚ ᱢᱟᱱᱣᱟ ᱫᱚ ᱱᱤᱛᱚᱜ ᱦᱟᱹᱵᱤᱡ ᱚᱱᱠᱟ ᱢᱮᱱᱟᱜ ᱵᱚᱱᱟ ᱥᱮ ᱛᱤᱨᱮᱵᱚᱱ ᱦᱟᱹᱴᱤᱧ ᱠᱮᱫᱟ ᱡᱟᱹᱛ ᱯᱟᱹᱨᱤᱥ ᱫᱚ? ᱟᱨ ᱡᱩᱫᱤ ᱵᱟᱵᱚᱱ ᱦᱟᱹᱴᱤᱧ ᱟᱠᱟᱫᱟ, ᱛᱟᱦᱞᱮ ᱠᱷᱟᱱ ᱫᱚ ᱠᱤᱥᱠᱩ ᱨᱟᱡᱽ ᱫᱚ ᱚᱠᱟᱨᱮ ᱢᱟᱹᱡᱷᱤ ᱛᱷᱟᱨ ᱫᱚᱭ ᱰᱚᱵᱚᱜ ᱠᱮᱫᱟ? ᱡᱟᱹᱛ ᱯᱟᱹᱨᱤᱥ ᱜᱮᱛᱚ ᱵᱟᱹᱱᱩᱜ ᱛᱟᱠᱚᱣᱟ᱾ ᱩᱱ ᱥᱚᱢᱚᱭ ᱢᱟ ᱮᱢᱱᱤ ᱡᱤᱵᱽ ᱡᱤᱭᱟᱹᱞᱤ ᱞᱮᱠᱟ ᱢᱮᱱᱟᱜ ᱠᱚᱣᱟ, ᱱᱩᱭ ᱫᱚ ᱰᱟᱝᱨᱤ, ᱱᱩᱭ ᱫᱚ ᱥᱮᱛᱟ, ᱱᱩᱭ ᱫᱚ ᱛᱩᱭᱩ, ᱟᱫᱚ ᱱᱩᱭ ᱫᱚ ᱦᱚᱲ᱾ ᱡᱚᱛᱚ ᱜᱮ ᱦᱚᱲ ᱠᱟᱱᱟ ᱠᱚ, ᱛᱟᱦᱞᱮ ᱚᱠᱟᱨᱮ ᱠᱤᱥᱠᱩ ᱨᱟᱡᱽ ᱵᱮᱱ ᱧᱟᱢᱮᱭᱟ? ᱛᱮᱛᱷᱟ ᱡᱩᱜᱽ ᱨᱮᱫᱚ ᱚᱱᱠᱟ ᱜᱮ ᱛᱟᱦᱮᱸ ᱠᱟᱱᱟ᱾ ᱛᱮᱛᱷᱟ ᱡᱩᱜᱽ ᱨᱮᱫᱚ ᱚᱱᱠᱟ ᱥᱚᱛᱚ ᱡᱩᱜᱽ ᱠᱷᱚᱱ ᱡᱮᱴᱟ ᱠᱚ ᱮᱦᱚᱵ ᱠᱮᱫᱟ ᱠᱚ, ᱠᱤᱥᱠᱩ ᱨᱟᱡᱽ ᱡᱚᱠᱷᱚᱱ ᱠᱚ ᱮᱦᱚᱵ ᱠᱮᱫᱟ, ᱥᱮᱭ ᱥᱚᱢᱚᱭ ᱠᱷᱚᱱ ᱜᱮ ᱢᱟᱨᱰᱤ ᱠᱤᱥᱟᱹᱬ ᱠᱤᱥᱠᱩ ᱨᱟᱡᱽ ᱱᱚᱣᱟ ᱠᱚ ᱦᱮᱡ ᱮᱱᱟ᱾ ᱡᱟᱭᱦᱳᱠ, ᱚᱱᱟ ᱠᱚᱫᱚᱞᱤᱧ ᱵᱩᱡᱽ ᱠᱮᱫᱟ᱾ ᱟᱥᱚᱞ ᱱᱚᱣᱟ ᱯᱚᱭᱮᱱᱴ ᱨᱮ ᱟᱹᱞᱤᱧ ᱦᱟᱸᱜ ᱩᱱᱟᱹᱜ ᱚᱠᱛᱚ ᱱᱤᱛᱚᱜ ᱦᱟᱸᱜ ᱵᱟᱹᱱᱩᱜᱼᱟ, ᱤᱠᱟᱹ ᱞᱤᱧ ᱠᱷᱚᱡᱚᱜᱼᱟ᱾ ᱟᱨᱚ ᱞᱟᱝ ᱨᱚᱯᱚᱲᱟ ᱛᱟᱭᱚᱢ ᱫᱟᱨᱟᱢ ᱱᱤᱦᱟᱹᱛᱤ᱾ ᱟᱫᱚ ᱦᱚᱸᱜᱼᱚ ᱱᱟ ᱡᱤᱱᱤᱥ ᱟᱹᱞᱤᱧ ᱠᱩᱠᱞᱤ ᱥᱟᱱᱟ ᱞᱮᱫ ᱞᱤᱧᱟᱹ ᱡᱮ ᱵᱤᱫᱤᱱ ᱫᱷᱚᱨᱚᱢ ᱡᱟᱦᱟᱸ ᱱᱚᱣᱟ ᱧᱩᱛᱩᱢ, ᱠᱟᱨᱚᱱ ᱧᱩᱛᱩᱢ ᱜᱮ ᱟᱵᱚ ᱵᱚᱱ ᱨᱟᱯᱟᱪᱟᱜ ᱠᱟᱱᱟ᱾ ᱟᱫᱚᱢ ᱥᱮᱫ ᱫᱚᱠᱚ ᱢᱮᱱᱫᱟ ᱥᱟᱹᱨᱤ ᱫᱷᱚᱨᱚᱢ, ᱚᱠᱟ ᱥᱮᱫ ᱥᱟᱨᱱᱟ, ᱚᱠᱟ ᱥᱮᱫ ᱟᱹᱫᱤᱵᱟᱹᱥᱤ, ᱚᱠᱟ ᱥᱮᱫ ᱦᱚᱯᱚᱱ ᱢᱟᱹᱭ, ᱚᱠᱟ ᱥᱮᱫ ᱢᱟᱨᱟᱝ ᱢᱟᱹᱭ, ᱚᱠᱟ ᱥᱮᱫ ᱢᱟᱨᱟᱝ ᱵᱩᱨᱩ᱾ ᱟᱫᱚ ᱱᱚᱜᱼᱚᱭ ᱡᱟᱦᱟᱸ ᱵᱤᱫᱤᱱ ᱫᱷᱚᱨᱚᱢ, ᱱᱚᱣᱟ ᱧᱩᱛᱩᱢ ᱚᱠᱟ ᱠᱷᱚᱡ ᱧᱟᱢ ᱮᱱᱟ? ᱟᱨ ᱵᱤᱫᱤᱱ ᱫᱷᱚᱨᱚᱢᱟᱜ ᱱᱟᱜᱟᱢ ᱫᱚ ᱠᱤ ᱵᱷᱮᱜᱟᱨ ᱜᱮᱭᱟ? ᱚᱱᱟᱛᱮ ᱠᱟᱹᱴᱤᱡ ᱱᱟᱜᱟᱢ ᱞᱤᱧ ᱟᱸᱡᱚᱢ ᱠᱮᱫ ᱛᱟᱵᱮᱱᱟ᱾ ᱟᱨ ᱵᱤᱫᱤᱱ ᱫᱷᱚᱨᱚᱢ ᱴᱷᱤᱠ ᱜᱮᱭᱟ, ᱡᱩᱫᱤ ᱱᱚᱣᱟ ᱜᱮ ᱫᱷᱚᱨᱚᱢ ᱠᱟᱱ ᱛᱟᱵᱚᱱᱟ, ᱱᱚᱣᱟ ᱫᱷᱚᱨᱚᱢ ᱥᱮ ᱱᱚᱣᱟ ᱫᱷᱚᱨᱢᱚ ᱡᱟᱦᱟᱸ ᱵᱮᱱ ᱞᱟᱹᱭᱮᱜᱼᱟ, ᱱᱚᱣᱟ ᱫᱚ ᱚᱠᱟ ᱨᱮᱵᱚᱱ ᱧᱟᱢᱟ? ᱦᱮᱸ᱾ ᱚᱠᱟ ᱨᱮᱵᱚᱱ ᱧᱟᱢᱟ? ᱱᱚᱣᱟ ᱫᱚ ᱡᱟᱦᱮᱨ ᱛᱷᱟᱱ ᱨᱮᱵᱚᱱ ᱧᱟᱢᱟ, ᱦᱟᱲᱟᱢ ᱛᱷᱟᱱ ᱨᱮ, ᱢᱟᱹᱡᱷᱤ ᱛᱷᱟᱱ ᱨᱮ, ᱥᱮ ᱟᱵᱚ ᱫᱚ ᱱᱚᱣᱟ ᱫᱚ ᱤᱭᱟᱹ ᱨᱮᱵᱚᱱ ᱧᱟᱢᱟ, ᱡᱟᱦᱟᱸ ᱨᱮ ᱮᱴᱟᱜ ᱫᱷᱚᱨᱚᱢ ᱠᱚ, ᱡᱟᱦᱟᱸ ᱨᱤᱞᱤᱡᱤᱭᱟᱱ, ᱡᱟᱦᱟᱸ ᱫᱷᱚᱨᱚᱢ ᱠᱳᱰ ᱠᱚ ᱧᱟᱢ ᱟᱠᱟᱫ, ᱦᱤᱱᱫᱩ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ, ᱚᱸᱰᱮ ᱵᱚᱱ ᱧᱟᱢᱟ? ᱵᱤᱫᱤᱱ ᱫᱷᱚᱨᱚᱢ ᱱᱤᱛᱚᱜ ᱟᱵᱚ ᱫᱚ ᱥᱚᱨᱠᱟᱨᱤ ᱢᱟᱱᱱᱚᱛᱟ ᱫᱚ ᱵᱟᱭ ᱮᱢ ᱟᱠᱟᱫ ᱵᱚᱱᱟ ᱥᱮ? ᱵᱟᱝ, ᱵᱟᱝ, ᱵᱟᱝ᱾ ᱛᱟᱦᱞᱮ ᱚᱱᱟ ᱥᱚᱨᱠᱟᱨᱤ ᱢᱟᱱᱱᱚᱛᱟ ᱚᱠᱟᱨᱮ ᱮᱢᱟ ᱵᱚᱱᱟ? ᱟᱨ ᱡᱩᱫᱤ ᱮᱢᱟ ᱵᱚᱱ ᱠᱷᱟᱡ, ᱚᱱᱟ ᱞᱟᱹᱜᱤᱫ ᱪᱮᱫ ᱪᱮᱠᱟ ᱞᱟᱜᱟᱣ ᱵᱚᱱᱟ? ᱟᱨ ᱡᱩᱫᱤ ᱪᱮᱫ ᱪᱮᱠᱟ ᱞᱟᱜᱟᱣ ᱵᱚᱱᱟ, ᱛᱟᱦᱞᱮ ᱵᱚᱱ ᱪᱮᱠᱟᱭᱮᱫᱟ ᱥᱮ ᱵᱟᱝ? ᱵᱤᱫᱤᱱ ᱫᱷᱚᱨᱚᱢ ᱦᱚᱲ ᱵᱚᱱ ᱪᱮᱠᱟᱭᱮᱫᱟ, ᱡᱟᱦᱟᱸ ᱠᱚᱨᱮ ᱟᱱᱫᱳᱞᱚᱱ ᱠᱤᱝᱵᱟ ᱡᱟᱦᱟᱸ ᱠᱚᱨᱮ ᱢᱟᱨᱟᱝ ᱢᱟᱨᱟᱝ ᱵᱚᱸᱜᱟ ᱵᱩᱨᱩ, ᱡᱮ ᱵᱚᱸᱜᱟ ᱛᱮᱜᱮ ᱟᱞᱮ ᱫᱚ ᱱᱚᱣᱟ ᱫᱷᱚᱨᱚᱢ ᱞᱮ ᱧᱟᱢ ᱢᱟ, ᱠᱤᱝᱵᱟ ᱟᱱᱫᱳᱞᱚᱱ ᱛᱮ ᱨᱮᱞ ᱨᱳᱠᱳ, ᱦᱟᱱᱟ ᱱᱚᱣᱟ, ᱡᱟᱦᱟᱱᱟᱜ ᱵᱚᱦᱩ ᱠᱤᱪᱷᱩ ᱠᱟᱨᱚᱱ ᱛᱮ ᱰᱮᱯᱩᱴᱮᱥᱚᱱ ᱠᱤᱝᱵᱟ ᱡᱚᱱᱚᱥᱚᱵᱷᱟ, ᱱᱚᱝᱠᱟ ᱵᱚᱱ ᱠᱚᱨᱟᱣᱮᱫᱟ ᱵᱤᱫᱤᱱ ᱫᱷᱚᱨᱚᱢ ᱦᱚᱲ ᱠᱚ? ᱵᱟᱝ, ᱚᱱᱠᱟ ᱢᱟᱱᱮ ᱠᱚᱨᱟᱣ ᱢᱮᱱᱟᱜ, ᱚᱱᱠᱟ ᱞᱮ ᱧᱮᱞ ᱤᱫᱤᱭᱮᱫᱟ᱾ ᱟᱫᱚ ᱟᱵᱚ ᱡᱮ ᱱᱚᱰᱮ ᱢᱤᱫᱴᱟᱝ ᱠᱟᱨᱚᱱ ᱟᱸᱡᱚᱢ ᱵᱮᱱ, ᱥᱮᱫᱟᱭ ᱡᱩᱜᱽ ᱫᱚ ᱩᱱᱫᱤᱱ ᱠᱷᱚᱡ ᱠᱚ ᱞᱟᱹᱭ ᱟᱹᱜᱩ ᱟᱠᱟᱫ ᱵᱚᱱᱟ, ᱟᱹᱞᱤᱧ ᱨᱮᱱ ᱫᱟᱫᱩ ᱦᱚᱸᱭ ᱞᱟᱹᱭ ᱟᱠᱟᱫ ᱞᱤᱧᱟᱹ, ᱞᱟᱹᱭ ᱞᱟᱹᱭ ᱛᱮ ᱩᱱᱤ ᱦᱚᱸᱭ ᱜᱷᱟᱸᱡᱟᱲ ᱮᱱᱟ᱾ ᱱᱤᱛᱚᱜ ᱤᱧ ᱵᱟᱵᱟ ᱦᱚᱸᱭ ᱞᱟᱹᱭ ᱟᱹᱞᱤᱧ ᱠᱟᱱ ᱜᱮᱭᱟ, ᱱᱩᱭ ᱦᱚᱸ ᱵᱚᱭᱮᱥ ᱟᱠᱟᱱᱟᱭ, ᱟᱨ ᱟᱹᱞᱤᱧ ᱦᱚᱸᱞᱤᱧ ᱞᱟᱹᱭ ᱟᱠᱚᱣᱟ, ᱟᱹᱞᱤᱧ ᱦᱚᱸᱞᱤᱧ ᱦᱟᱡᱟᱨᱚᱜᱼᱟ ᱢᱤᱫ ᱫᱤᱱ ᱦᱤᱞᱳᱜ᱾ ᱟᱫᱚ ᱛᱤᱱ ᱫᱤᱱ ᱵᱚᱱ ᱞᱟᱹᱭ ᱤᱫᱤᱭᱟ ᱱᱚᱣᱟ ᱠᱚ ᱜᱷᱚᱴᱚᱱᱟ ᱜᱮ? ᱟᱫᱚ ᱚᱱᱟ ᱜᱮᱞᱤᱧ ᱢᱮᱱ ᱮᱫᱟ, ᱚᱱᱟ ᱞᱟᱹᱭ ᱞᱟᱹᱭ ᱛᱮ ᱡᱚᱛᱚ ᱦᱚᱲ ᱠᱚ ᱞᱟᱹᱭ ᱤᱫᱤ ᱜᱮᱭᱟ, ᱱᱚᱝᱠᱟᱭᱮᱱᱟᱭ, ᱚᱠᱚᱭ ᱵᱟᱯᱞᱟᱭᱮᱱᱟ, ᱵᱤᱦᱟᱹᱭᱮᱱᱟᱭ᱾ ᱱᱤᱛᱚᱜ ᱟᱵᱚ ᱥᱚᱨᱠᱟᱨᱤ ᱢᱟᱱᱱᱚᱛᱟ ᱧᱟᱢ ᱞᱟᱹᱜᱤᱫ ᱵᱤᱫᱤᱱ ᱫᱷᱚᱨᱚᱢ ᱦᱚᱲ ᱪᱮᱫ ᱪᱮᱫ ᱵᱚᱱ ᱠᱟᱹᱢᱤ ᱠᱟᱱᱟ ᱟᱨ ᱚᱠᱟ ᱨᱮᱵᱚᱱ ᱠᱟᱹᱢᱤ ᱟᱠᱟᱫᱟ, ᱱᱚᱣᱟ ᱠᱟᱹᱴᱤᱡ ᱵᱟᱲᱟᱭ ᱥᱟᱱᱟᱭᱮᱫ ᱞᱤᱧᱟ᱾ ᱢᱟᱞᱫᱟ ᱥᱮᱫ ᱠᱷᱚᱱ ᱟᱯᱮ ᱛᱤᱱᱟᱹᱜ ᱜᱟᱱ ᱯᱮ ᱠᱟᱹᱢᱤ ᱠᱮᱫᱟ ᱚᱠᱟ ᱠᱚᱨᱮ ᱵᱤᱫᱤᱱ ᱫᱷᱚᱨᱚᱢ ᱧᱟᱢ ᱞᱟᱹᱜᱤᱫ? ᱟᱞᱮ ᱫᱚ ᱫᱷᱚᱨᱚᱢ ᱫᱚ ᱵᱟᱞᱮ ᱦᱟᱛᱟᱣᱟ, ᱟᱞᱮ ᱫᱚ ᱢᱤᱫᱴᱟᱝ ᱥᱟᱹᱨᱤ ᱠᱟᱛᱷᱟ ᱠᱟᱱ ᱛᱟᱞᱮᱭᱟ᱾ ᱪᱮᱫ ᱯᱮ ᱦᱟᱛᱟᱣᱟ ᱛᱟᱦᱞᱮ? ᱩᱯᱨᱩᱢ ᱪᱤᱠᱟᱹ ᱛᱮᱯᱮ ᱧᱟᱢᱟ? ᱫᱷᱚᱨᱢᱚ ᱵᱚ ᱠᱚᱭ ᱩᱰᱩᱝ ᱡᱚᱝᱟᱜᱼᱟ᱾ ᱟᱵᱚ ᱴᱷᱮᱡ ᱠᱷᱚᱡ ᱠᱚ ᱩᱱᱠᱩ ᱠᱚ ᱨᱮᱡ ᱟᱠᱟᱫ ᱵᱚᱱᱟ ᱱᱚᱣᱟ ᱡᱤᱱᱤᱥ᱾ ᱟᱵᱚ ᱡᱮᱢᱚᱱ ᱚᱠᱟ ᱠᱚᱠᱚ ᱨᱮᱡ ᱟᱠᱟᱫ ᱵᱚᱱᱟ, ᱧᱮᱞ ᱫᱟᱢ? ᱚᱱᱟ ᱫᱚᱞᱤᱧ ᱵᱩᱡᱽ ᱮᱫᱟ, ᱡᱚᱛᱚ ᱜᱮᱞᱤᱧ ᱵᱟᱲᱟᱭᱟ ᱪᱮᱫ ᱠᱚ, ᱟᱫᱚ ᱚᱱᱟ ᱫᱷᱚᱨᱢᱚ ᱟᱨ ᱫᱷᱚᱨᱚᱢ, ᱱᱚᱣᱟ ᱦᱚᱸᱛᱚ ᱵᱟᱵᱮᱱ ᱞᱟᱹᱭ ᱯᱩᱥᱴᱟᱹᱣ ᱫᱟᱲᱮᱭᱟᱜ ᱞᱤᱧᱟ, ᱚᱠᱟᱴᱟᱜ ᱫᱚ ᱫᱷᱚᱨᱢᱚ ᱠᱟᱱᱟ, ᱚᱠᱟᱴᱟᱜ ᱫᱚ ᱫᱷᱚᱨᱚᱢ ᱠᱟᱱᱟ᱾ ᱦᱮᱸ, ᱫᱷᱚᱨᱚᱢ ᱫᱚ ᱚᱱᱮ ᱞᱤᱧ ᱞᱟᱹᱭ ᱠᱮᱫ, ᱰᱚᱵᱚᱜ ᱡᱚᱦᱟᱨ ᱟᱹᱨᱤᱪᱟᱹᱞᱤ᱾ ᱦᱳᱭ᱾ ᱦᱮᱸ? ᱚᱱᱟ ᱠᱟᱱᱟ᱾ ᱟᱨ ᱫᱷᱚᱨᱢᱚ ᱫᱚ ᱦᱩᱭᱩᱜ ᱠᱟᱱᱟ ᱟᱢ ᱜᱚᱜᱚ ᱟᱢ ᱵᱟᱵᱟ ᱚᱠᱟ ᱴᱷᱮᱡ ᱠᱚ ᱢᱮᱛᱟᱣ ᱟᱠᱟᱫ ᱢᱮᱭᱟ ᱢᱤᱫ ᱫᱷᱚᱨᱢᱚ ᱠᱟᱛᱷᱟ ᱚᱠᱚᱭ ᱵᱟᱭ ᱨᱚᱲᱟ, ᱚᱠᱚᱭ ᱵᱟᱹᱲᱤᱡ ᱵᱟᱭ ᱨᱚᱲ ᱨᱩᱣᱟᱹᱲ ᱫᱟᱲᱮᱭᱟᱜᱼᱟ, ᱩᱱᱤ ᱠᱟᱱᱟᱭ ᱟᱥᱚᱞ ᱫᱷᱚᱨᱢᱚ᱾ ᱚᱠᱟᱨᱮ ᱫᱤᱠᱩ ᱠᱚ ᱢᱮᱱ ᱠᱟᱜᱼᱟ ᱠᱚᱨᱢᱚᱨ ᱯᱚᱨᱮ ᱫᱷᱚᱨᱢᱚ, ᱠᱤᱱᱛᱩ ᱵᱟᱠᱚ ᱨᱚᱲ ᱠᱟᱜᱼᱟ ᱡᱮ ᱫᱷᱚᱨᱢᱚᱨ ᱯᱚᱨᱮ ᱠᱚᱨᱢᱚ᱾ ᱨᱚᱲ ᱠᱟᱜᱼᱟ ᱠᱚ ᱠᱤ? ᱠᱚᱨᱢᱚᱨ ᱯᱚᱨᱮ ᱫᱷᱚᱨᱢᱚ᱾ ᱠᱤᱱᱛᱩ ᱡᱟᱭᱦᱳᱠ, ᱚᱱᱟ ᱫᱚ ᱴᱷᱤᱠ ᱜᱮᱭᱟ᱾ ᱟᱫᱚ ᱱᱚᱣᱟ ᱫᱚ ᱟᱵᱮᱱ ᱢᱚᱪᱟ ᱛᱮᱜᱮ ᱵᱮᱱ ᱨᱚᱲ ᱵᱟᱲᱟᱭᱟ ᱥᱮ ᱦᱟᱯᱮᱱ ᱫᱤᱱ ᱟᱵᱮᱱ ᱫᱚ ᱪᱤᱞᱤ ᱢᱮᱱᱛᱮ ᱠᱚ ᱩᱨᱩᱢ ᱵᱮᱱᱟ? ᱵᱷᱟᱨᱚᱛ ᱫᱤᱥᱚᱢ ᱨᱮ ᱟᱵᱮᱱ ᱫᱚ ᱪᱤᱞᱤ ᱫᱷᱚᱨᱚᱢ ᱥᱮ ᱪᱤᱞᱤ ᱫᱷᱚᱨᱢᱚ ᱦᱚᱲ ᱠᱟᱱᱟ ᱵᱮᱱ? ᱟᱹᱞᱤᱧ ᱫᱷᱚᱨᱢᱚ ᱠᱟᱛᱷᱟ ᱜᱮ, ᱱᱚᱣᱟ ᱫᱷᱚᱨᱢᱚ ᱠᱟᱛᱷᱟ ᱜᱮ ᱢᱟᱞᱤᱧ ᱜᱚᱴᱟᱭᱮᱫ ᱠᱟᱱ᱾ ᱟᱯᱮ ᱢᱟ ᱚᱱᱛᱮᱱ ᱢᱟ ᱞᱟᱦᱟ ᱪᱟᱞᱟᱣ ᱦᱚᱲ ᱠᱟᱱᱟ ᱯᱮ, ᱠᱳᱞᱠᱟᱛᱟ ᱟᱲᱮ ᱧᱚᱜ ᱨᱮᱱ ᱠᱟᱱᱟ ᱯᱮ, ᱥᱮ ᱫᱤᱞᱞᱤ ᱟᱲᱮ ᱧᱚᱜ ᱨᱮᱱ ᱠᱟᱱᱟ, ᱟᱯᱮ ᱜᱮ ᱢᱟ ᱞᱟᱦᱟ ᱞᱟᱦᱟ ᱯᱮ ᱟᱭᱤᱱ ᱠᱟᱹᱱᱩᱱ ᱯᱮ ᱵᱟᱝ, ᱚᱱᱟ ᱫᱚ ᱵᱟᱹᱞᱤᱧ ᱢᱮᱱᱮᱫᱼᱟ᱾ ᱟᱹᱞᱤᱧ ᱞᱤᱧ ᱢᱮᱱᱮᱫᱼᱟ, ᱵᱤᱫᱤᱱ ᱫᱷᱚᱨᱚᱢ ᱦᱚᱸ ᱥᱟᱨᱦᱟᱣ ᱜᱮ, ᱱᱟᱯᱟᱭ ᱜᱮ, ᱟᱵᱚᱣᱟᱜ ᱵᱤᱫᱤᱱ ᱫᱷᱚᱨᱚᱢ ᱜᱮ ᱵᱟᱲᱮ ᱦᱩᱭ ᱠᱚᱜ ᱢᱟ, ᱱᱚᱣᱟ ᱦᱚᱸᱞᱤᱧ ᱠᱷᱚᱡᱚᱜ ᱠᱟᱱᱟ᱾ ᱦᱮᱸ, ᱢᱮᱱᱠᱷᱟᱱ ᱟᱹᱞᱤᱧᱟᱜ ᱩᱫᱽᱫᱮᱥᱥᱚ ᱟᱸᱡᱚᱢ ᱵᱮᱱ, ᱟᱸᱡᱚᱢ ᱵᱮᱱ᱾ ᱟᱹᱞᱤᱧᱟᱜ ᱩᱫᱽᱫᱮᱥᱥᱚ ᱫᱚ ᱱᱚᱣᱟ ᱫᱚ ᱵᱟᱝ ᱠᱟᱱᱟ ᱡᱮ ᱚᱠᱟᱴᱟᱜ ᱫᱷᱚᱨᱚᱢ ᱪᱮᱛᱟᱱ ᱨᱮ ᱱᱤᱥᱲᱟᱹᱣ ᱞᱤᱧ ᱨᱚᱲᱟ ᱥᱮ ᱡᱟᱦᱟᱱᱟᱜ ᱚᱱᱠᱟ ᱫᱚ ᱵᱟᱝ᱾ ᱥᱟᱱᱟᱢ ᱫᱷᱚᱨᱚᱢ ᱱᱟᱯᱟᱭ ᱜᱮᱭᱟ, ᱟᱵᱚᱣᱟᱜ ᱧᱩᱛᱩᱢ ᱦᱚᱸ ᱦᱚᱭᱛᱳ ᱱᱟᱯᱟᱭ ᱜᱮ ᱛᱟᱵᱚᱱᱟ, ᱠᱤᱱᱛᱩ ᱚᱱᱟ ᱫᱷᱚᱨᱚᱢ ᱧᱟᱢ ᱞᱟᱹᱜᱤᱫ ᱟᱵᱚ ᱛᱤᱱᱟᱹᱜ ᱜᱟᱱ ᱵᱚᱱ ᱞᱟᱹᱲᱦᱟᱹᱭᱮᱜᱼᱟ, ᱚᱱᱟ ᱜᱮᱞᱤᱧ ᱠᱩᱞᱤ ᱠᱮᱫ ᱵᱮᱱᱟ᱾ ᱢᱟᱞᱫᱟ ᱮᱨᱤᱭᱟ ᱨᱮ ᱵᱤᱫᱤᱱ ᱫᱷᱚᱨᱚᱢ ᱧᱟᱢ ᱞᱟᱹᱜᱤᱫ ᱡᱩᱫᱤ ᱵᱚᱸᱜᱟ ᱵᱩᱨᱩ ᱰᱚᱵᱚᱜ ᱡᱚᱦᱟᱨ ᱜᱮ ᱛᱤᱱᱟᱹᱜ ᱜᱟᱱ ᱵᱚᱱ ᱵᱟᱧᱪᱟᱣ ᱫᱚᱦᱚ ᱫᱟᱲᱮ ᱟᱠᱟᱫᱼᱟ, ᱱᱚᱣᱟ ᱠᱟᱹᱴᱤᱡ ᱨᱤᱯᱳᱨᱴ ᱮᱢᱟᱞᱤᱧ ᱵᱮᱱ᱾ ᱟᱨ ᱡᱩᱫᱤ ᱯᱮ ᱟᱱᱫᱳᱞᱚᱱᱮᱜᱼᱟ, ᱟᱵᱚᱣᱟᱜ ᱦᱟᱭ ᱠᱳᱨᱴ ᱦᱩᱭᱩᱜ, ᱥᱩᱯᱨᱤᱢ ᱠᱳᱨᱴ ᱦᱩᱭᱩᱜ, ᱟᱵᱚᱣᱟᱜ ᱡᱟᱦᱟᱸ ᱠᱚᱨᱮ SP, DM, SDO, ᱠᱤᱢᱵᱟ MLA, MP, ᱠᱤᱢᱵᱟ ᱨᱮᱞ ᱨᱳᱠᱳ, ᱠᱤᱢᱵᱟ ᱫᱷᱚᱨᱱᱟ ᱯᱨᱚᱫᱚᱨᱥᱚᱱ, ᱡᱚᱱᱚᱥᱚᱵᱷᱟ, ᱚᱠᱟ ᱠᱚᱨᱮ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱥᱮ ᱢᱚᱪᱟ ᱠᱟᱛᱷᱟ ᱛᱮ ᱜᱟᱞᱢᱟᱨᱟᱣ ᱠᱟᱛᱮ ᱵᱚᱱ ᱧᱟᱢᱟ, ᱦᱚᱸᱜᱼᱚ ᱱᱟ ᱡᱤᱱᱤᱥ, ᱡᱟᱦᱟᱸ ᱫᱷᱚᱨᱚᱢ ᱜᱮ ᱦᱩᱭ ᱦᱚᱪᱚᱣᱟᱱ᱾ ᱟᱹᱞᱤᱧᱟᱜ ᱚᱠᱟ ᱫᱷᱚᱨᱚᱢ ᱪᱮᱛᱟᱱ ᱨᱮ ᱵᱤᱨᱳᱫᱷ ᱫᱚ ᱵᱟᱹᱱᱩᱜᱼᱟ, ᱢᱮᱱᱠᱷᱟᱱ ᱟᱵᱚ ᱡᱟᱦᱟᱸ ᱫᱷᱚᱨᱚᱢ ᱵᱚᱱ ᱠᱷᱚᱡᱚᱜ ᱠᱟᱱᱟ, ᱚᱱᱟ ᱫᱷᱚᱨᱚᱢ ᱤᱫᱤ ᱠᱟᱛᱮ ᱠᱟᱹᱢᱤ ᱦᱩᱭᱩᱜ ᱠᱟᱱᱟ ᱥᱮ ᱵᱟᱝ, ᱟᱫᱚ ᱚᱱᱟ ᱜᱮᱞᱤᱧ ᱢᱮᱱᱟ, ᱢᱟᱞᱫᱟ ᱮᱞᱟᱠᱟ ᱨᱮ ᱱᱚᱣᱟ ᱠᱟᱹᱢᱤ ᱦᱩᱭᱩᱜ ᱠᱟᱱᱟ ᱵᱤᱫᱤᱱ ᱫᱷᱚᱨᱚᱢ ᱤᱫᱤ ᱠᱟᱛᱮ? ᱱᱚᱰᱮ ᱢᱟ ᱱᱟᱱᱟᱱ ᱫᱷᱚᱨᱚᱢ ᱠᱚ, ᱢᱟᱱᱮ, ᱞᱟᱦᱟ ᱠᱷᱚᱡ ᱜᱮ ᱢᱟ ᱥᱟᱞᱠᱷᱟᱱᱮ ᱦᱤᱡᱩᱜ ᱠᱟᱱᱟ, ᱚᱠᱚᱭ ᱦᱤᱡᱩᱜ ᱠᱟᱱᱟ ᱥᱟᱹᱨᱤ ᱫᱷᱚᱨᱚᱢ, ᱚᱠᱚᱭ ᱦᱤᱡᱩᱜ ᱠᱟᱱᱟ ᱪᱮᱫ ᱫᱷᱚᱨᱚᱢ, ᱱᱚᱝᱠᱟ ᱚᱱᱟ ᱮᱞᱟᱠᱟ ᱨᱮ ᱥᱟᱹᱨᱤ ᱫᱷᱚᱨᱚᱢ ᱚᱠᱚᱭ ᱨᱚᱲᱮᱜᱼᱟ? ᱦᱮᱸ, ᱱᱚᱝᱠᱟ ᱜᱮ ᱠᱟᱯᱟᱨ ᱟᱹᱰᱤ ᱜᱮ ᱪᱟᱞᱟᱜ ᱠᱟᱱᱟ ᱱᱚᱛᱮ ᱟᱞᱮ ᱥᱮᱫ ᱦᱚᱸ᱾ ᱦᱮᱸ᱾ ᱵᱟ, ᱟᱫᱚᱞᱤᱧ ᱞᱟᱹᱭ ᱞᱮᱜᱮ, ᱟᱸᱡᱚᱢ ᱵᱮᱱ, ᱟᱞᱮ ᱚᱱᱟ ᱢᱟᱞᱫᱟ ᱮᱞᱟᱠᱟ ᱨᱮ ᱥᱟᱹᱨᱤ ᱫᱷᱚᱨᱚᱢ ᱨᱮᱱ ᱟᱹᱭᱩᱨᱤᱭᱟᱹ ᱚᱠᱚᱭ ᱠᱟᱱᱟᱭ? ᱱᱚᱛᱮ ᱨᱮ ᱛᱟᱦᱮᱸ ᱠᱟᱱᱟ ᱠᱤᱪᱷᱩᱴᱟ ᱚᱱᱮ ᱛᱨᱤᱱᱢᱩᱞ ᱠᱚᱝᱜᱨᱮᱥ ᱠᱷᱚᱡ ᱠᱚ ᱠᱤᱪᱷᱩ ᱠᱚ ᱞᱤᱰᱟᱨ ᱠᱚ ᱩᱰᱩᱠ ᱞᱮᱱᱟ ᱠᱚ᱾ ᱛᱨᱤᱱᱢᱩᱞ ᱠᱚᱝᱜᱨᱮᱥ ᱢᱟ ᱚᱱᱟ ᱢᱟ ᱯᱟᱨᱴᱤ ᱵᱮᱱ ᱞᱟᱹᱭ ᱠᱮᱫ, ᱯᱚᱞᱤᱴᱤᱠᱟᱞ ᱨᱟᱡᱽᱱᱳᱭᱛᱤᱠ ᱫᱚᱞ ᱠᱟᱱᱟ᱾ ᱚᱱᱟ ᱛᱷᱨᱩ ᱠᱷᱚᱡ ᱜᱮ, ᱚᱱᱟ ᱛᱷᱨᱩ ᱠᱷᱚᱡ ᱯᱚᱞᱤᱴᱤᱠᱟᱞ ᱨᱟᱡᱽᱱᱳᱭᱛᱤᱠ ᱫᱚᱞ ᱜᱮᱠᱚ ᱢᱮᱱ ᱫᱟ ᱥᱟᱹᱨᱤ ᱫᱷᱚᱨᱚᱢ᱾ ᱦᱮᱸ, ᱩᱱᱠᱩ ᱜᱮ ᱨᱟᱡᱽᱱᱤᱛᱤ, ᱟᱞᱮ ᱱᱚᱛᱮ ᱨᱮᱠᱚ ᱵᱟᱯᱞᱟ ᱵᱟᱲᱟ ᱠᱮᱫ ᱠᱚᱣᱟ ᱠᱚ᱾ ᱚᱱᱟ ᱫᱷᱚᱨᱚᱢ ᱱᱤᱭᱮ ᱛᱮᱜᱮ᱾ ᱥᱟᱨᱱᱟ ᱫᱷᱚᱨᱚᱢ ᱫᱚ ᱚᱠᱚᱭ ᱨᱚᱲ ᱮᱫᱟ? ᱦᱮᱸ, ᱥᱟᱨᱱᱟ ᱫᱷᱚᱨᱚᱢ ᱥᱟᱞᱠᱷᱟᱱ ᱢᱩᱨᱢᱩ ᱱᱩᱭ ᱞᱟᱹᱭ ᱵᱟᱲᱟᱭᱮᱫᱟ᱾ ᱥᱟᱞᱠᱷᱟᱱ ᱢᱩᱨᱢᱩ ᱫᱚ ᱟᱵᱮᱱᱟᱜ ᱵᱟᱲᱟᱭ ᱨᱮ ᱩᱱᱤ ᱫᱚ ᱚᱠᱚᱭ ᱠᱟᱱᱟ? ᱩᱱᱤ ᱮᱱᱛᱮ, ᱚᱱᱮ ᱠᱚ ᱢᱮᱱᱮᱫ ᱠᱟᱱ ᱡᱤᱣᱮᱫ ᱵᱚᱸᱜᱟ ᱥᱟᱞᱠᱷᱟᱱ ᱢᱩᱨᱢᱩ᱾ ᱚ, ᱡᱤᱣᱮᱫ ᱵᱚᱸᱜᱟ ᱠᱟᱱᱟᱭ, ᱚᱱᱟ ᱜᱮᱵᱮᱱ ᱩᱨᱩᱢᱮᱭᱟ? ᱦᱮᱸ᱾ ᱟᱪᱪᱷᱟ, ᱟᱪᱪᱷᱟ᱾ ᱟᱫᱚ ᱡᱤᱣᱮᱫ ᱵᱚᱸᱜᱟ ᱟᱵᱮᱱ, ᱢᱟᱱᱮ, ᱪᱮᱠᱟᱛᱮ ᱡᱤᱣᱮᱫ ᱵᱚᱸᱜᱟᱭᱮᱱᱟ, ᱱᱚᱣᱟ ᱠᱤᱪᱷᱩ ᱡᱩᱫᱤ ᱵᱮᱱ ᱵᱟᱲᱟᱭ ᱠᱷᱟᱡ? ᱞᱟᱦᱟᱛᱮ ᱵᱚᱞᱮ, ᱚᱱᱮ, ᱢᱟᱱᱮ, ᱱᱚᱜᱼᱚᱭ ᱞᱟᱦᱟ ᱤᱫᱤᱭᱮᱫᱟᱭ, ᱠᱟᱹᱢᱤ ᱦᱚᱨᱟ ᱠᱚᱭ ᱞᱟᱦᱟ ᱤᱫᱤᱭᱮᱫᱟ, ᱩᱱᱤᱜᱮ ᱟᱹᱭᱩᱨᱮᱫ ᱵᱚᱱᱟ᱾ ᱟᱫᱚ ᱟᱹᱞᱤᱧ ᱦᱚᱸᱛᱚ ᱟᱹᱞᱤᱧᱟᱜ ᱯᱚᱨᱤᱵᱟᱨ ᱞᱤᱧ ᱞᱟᱦᱟ ᱤᱫᱤ, ᱛᱟᱦᱞᱮ ᱟᱹᱞᱤᱧ ᱦᱚᱸ ᱡᱤᱣᱮᱫ ᱵᱚᱸᱜᱟ ᱠᱤ? ᱦᱮᱸ, ᱚᱱᱟ ᱟᱹᱞᱤᱧᱟᱜ ᱯᱚᱨᱤᱵᱟᱨ, ᱤᱧ ᱜᱚ, ᱤᱧ ᱵᱟ, ᱦᱟᱲᱟᱢ ᱵᱩᱲᱦᱤ ᱞᱤᱧ ᱟᱹᱥᱩᱞᱮᱫ ᱠᱤᱱᱟ, ᱛᱟᱦᱞᱮ ᱟᱹᱞᱤᱧ ᱦᱚᱸᱛᱚ ᱡᱤᱣᱮᱫ ᱵᱚᱸᱜᱟ ᱠᱟᱱᱟᱞᱤᱧ, ᱨᱟᱢᱞᱟᱞ ᱢᱟᱱᱰᱤ ᱟᱹᱞᱤᱧ ᱡᱤᱣᱮᱫ ᱵᱚᱸᱜᱟ᱾ ᱦᱮᱸ, ᱦᱮᱸ, ᱦᱮᱸ᱾ ᱟᱫᱚ ᱚᱱᱟᱜᱮ ᱟᱵᱮᱱ ᱪᱮᱫ ᱵᱮᱱ ᱵᱟᱲᱟᱭᱟ, ᱪᱤᱠᱟᱛᱮ ᱡᱤᱣᱮᱫ ᱵᱚᱸᱜᱟᱭᱮᱱᱟ? ᱥᱮ ᱩᱱᱤ ᱫᱚ ᱚᱠᱚᱭᱴᱟᱜ ᱫᱚ ᱜᱚᱡ ᱵᱚᱸᱜᱟ ᱛᱟᱦᱞᱮ? ᱚᱠᱚᱭ ᱵᱟᱲᱟᱭ? ᱟᱫᱚ ᱚᱱᱟᱜᱮ ᱟᱡ ᱜᱮ ᱟᱵᱚ ᱱᱚᱛᱮᱱ ᱠᱚ ᱠᱤᱪᱷᱩ ᱟᱵᱮᱱ ᱫᱚ ᱡᱩᱫᱤ ᱩᱱᱤ ᱦᱚᱲ ᱢᱤᱫᱴᱟᱝ ᱡᱩᱫᱤ ᱡᱤᱣᱮᱫ ᱵᱚᱸᱜᱟ ᱦᱩᱭᱩᱜᱼᱟ, ᱛᱟᱦᱞᱮ ᱟᱹᱞᱤᱧ ᱦᱚᱸᱛᱚ ᱦᱚᱲ ᱠᱟᱱᱟᱞᱤᱧ, ᱟᱹᱞᱤᱧ ᱪᱮᱫᱟᱜ ᱡᱤᱣᱮᱫ ᱵᱚᱸᱜᱟ ᱵᱟᱠᱚ ᱢᱮᱛᱟᱞᱤᱧ ᱠᱟᱱᱟ? ᱥᱮ ᱟᱵᱮᱱ ᱦᱚᱸ ᱪᱮᱫᱟᱜ ᱡᱤᱣᱮᱫ ᱵᱚᱸᱜᱟ ᱵᱟᱠᱚ ᱢᱮᱛᱟᱵᱮᱱ ᱠᱟᱱᱟ? ᱦᱮᱸ, ᱱᱚᱣᱟ ᱜᱮ ᱠᱟᱛᱷᱟ᱾ ᱟᱫᱚ ᱱᱚᱛᱮᱱ ᱠᱚ ᱠᱤᱪᱷᱩ ᱠᱤᱪᱷᱩ ᱦᱚᱲ ᱠᱚ ᱛᱟᱦᱮᱸ ᱠᱟᱱᱟ ᱩᱱ ᱥᱚᱢᱚᱭ, ᱠᱷᱩᱵ ᱠᱚ ᱢᱟᱱᱮ ᱠᱚ ᱥᱟᱞᱠᱷᱟᱱ ᱢᱩᱨᱢᱩ ᱠᱚ ᱥᱟᱨᱦᱟᱣᱟᱭ ᱠᱟᱱ ᱛᱟᱦᱮᱱᱟ᱾ ᱴᱷᱤᱠ ᱜᱮᱭᱟ, ᱢᱟ ᱥᱟᱨᱦᱟᱣ᱾ ᱟᱨ ᱟᱹᱞᱤᱧ ᱠᱷᱟᱴᱚ ᱛᱮᱞᱤᱧ ᱨᱚᱯᱚᱲ ᱠᱟᱱᱟ, ᱟᱵᱮᱱ ᱥᱟᱞᱟᱜ ᱨᱚᱯᱚᱲ ᱠᱟᱛᱮ ᱟᱹᱰᱤ ᱱᱟᱯᱟᱭ ᱞᱤᱧ ᱵᱩᱡᱽ ᱠᱮᱜᱼᱟ᱾ ᱡᱟᱭᱦᱳᱠ, ᱟᱹᱰᱤ ᱜᱟᱱ ᱡᱟᱭᱜᱟ ᱨᱮ ᱟᱹᱰᱤ ᱜᱟᱱ ᱫᱷᱚᱨᱚᱢ ᱵᱮᱱ ᱞᱟᱹᱭᱮᱫ ᱨᱮᱦᱚᱸ, ᱢᱮᱱᱠᱷᱟᱱ ᱥᱟᱱᱛᱟᱲ ᱠᱟᱱᱟ ᱵᱚᱱ, ᱟᱵᱚᱣᱟᱜ ᱡᱟᱹᱛ ᱯᱟᱹᱨᱤᱥ ᱢᱤᱫ ᱜᱮᱭᱟ᱾ ᱟᱹᱞᱤᱧ ᱫᱚ ᱨᱟᱢᱞᱟᱞ ᱢᱟᱱᱰᱤ, ᱟᱵᱮᱱ ᱫᱚ ᱪᱤᱞᱤ ᱠᱟᱱᱟ ᱵᱮᱱ ᱧᱩᱛᱩᱢ? ᱟᱹᱞᱤᱧ ᱢᱩᱨᱢᱩ ᱠᱟᱱᱟᱞᱤᱧ᱾ ᱟᱭᱢᱟ ᱥᱟᱨᱦᱟᱣ, ᱵᱚᱸᱜᱟ ᱦᱚᱯᱚᱱ ᱠᱟᱱᱟ ᱵᱮᱱ ᱟᱵᱮᱱ ᱫᱚ᱾ ᱟᱨ ᱚᱠᱟ ᱟᱵᱮᱱᱟᱜ ᱮᱰᱨᱮᱥ ᱫᱚ ᱚᱠᱟᱨᱮ ᱠᱟᱱᱟ? ᱢᱟᱞᱫᱟ ᱰᱤᱥᱴᱨᱤᱠᱴ ᱚᱠᱟ, ᱳᱞᱰ ᱢᱟᱞᱫᱟ ᱥᱮ ᱱᱤᱭᱩ ᱢᱟᱞᱫᱟ? ᱮᱠᱫᱚᱢ ᱟᱞᱮ ᱫᱚ ᱜᱟᱡᱚᱞ ᱛᱷᱟᱱᱟ ᱯᱨᱚᱯᱟᱨ᱾ ᱟᱪᱪᱷᱟ, ᱟᱪᱪᱷᱟ᱾ ᱟᱵᱮᱱᱟᱜ ᱚᱱᱟ ᱡᱟᱦᱟᱸ ᱯᱟᱨᱢᱟᱱᱮᱱᱴ ᱮᱰᱨᱮᱥ? ᱟᱞᱮ ᱫᱚ ᱪᱷᱳᱴᱳ ᱠᱟᱱᱫᱚᱨ ᱠᱚ ᱢᱮᱛᱟᱜᱼᱟ, ᱟᱞᱮ ᱱᱚᱰᱮ ᱫᱚ᱾ ᱪᱷᱳᱴᱳ ᱠᱟᱱᱫᱚᱨ ᱫᱚ ᱪᱮᱫ ᱠᱟᱱᱟ? PS ᱥᱮ ᱰᱤᱥᱴᱨᱤᱠᱴ, ᱵᱞᱚᱠ? ᱵᱞᱚᱠ ᱫᱚ ᱵᱟᱝ ᱠᱟᱱᱟ, ᱢᱟᱱᱮ, PS ᱫᱚ ᱦᱩᱭᱩᱜ ᱠᱟᱱᱟ ᱟᱵᱚ ᱱᱚᱰᱮ ᱯᱟᱸᱪᱯᱟᱲᱟ᱾ ᱯᱟᱸᱪᱯᱟᱲᱟ PS᱾ ᱟᱨ ᱚᱧᱪᱚᱞ? ᱚᱧᱪᱚᱞ ᱜᱟᱡᱚᱞ, ᱜᱟᱡᱚᱞ 1᱾ ᱜᱟᱡᱚᱞ 1 ᱠᱟᱱᱟ ᱯᱮ᱾ ᱟᱪᱪᱷᱟ, ᱟᱹᱛᱩ ᱫᱚ ᱦᱟᱸᱜ? ᱟᱫᱚ ᱚᱱᱮ ᱪᱷᱳᱴᱳ ᱠᱟᱱᱫᱚᱨ ᱠᱟᱹᱫᱩᱵᱟᱲᱤ᱾ ᱪᱷᱳᱴᱳ ᱠᱟᱱᱫᱚᱨ ᱠᱟᱹᱫᱩᱵᱟᱲᱤ᱾ ᱟᱪᱪᱷᱟ, ᱟᱨ ᱪᱮᱫ ᱧᱩᱛᱩᱢ ᱵᱮᱱ ᱞᱟᱹᱭ ᱠᱮᱜᱼᱟ? ᱢᱚᱱᱰᱚᱞ ᱢᱩᱨᱢᱩ᱾ ᱟᱭᱢᱟ ᱥᱟᱨᱦᱟᱣ ᱜᱚᱢᱠᱮ, ᱦᱳᱭ᱾ ᱴᱷᱤᱠ ᱜᱮᱭᱟ, ᱟᱹᱰᱤ ᱵᱮᱥ, ᱟᱹᱰᱤ ᱱᱟᱯᱟᱭ ᱞᱤᱧ ᱵᱩᱡᱽ ᱠᱮᱜᱼᱟ᱾ ᱱᱚᱝᱠᱟ ᱱᱟᱜᱟᱢ ᱟᱹᱞᱤᱧ ᱦᱚᱸ ᱛᱩᱢᱟᱹᱞᱮᱜᱼᱟ ᱞᱤᱧ, ᱟᱨ ᱱᱚᱝᱠᱟᱱᱟᱜ ᱵᱟᱹᱞᱤᱧ ᱛᱩᱢᱟᱹᱞ ᱞᱮᱠᱷᱟᱱ ᱟᱯᱮ ᱠᱚ ᱥᱟᱞᱟᱜ ᱪᱮᱠᱟ ᱞᱮᱠᱟᱨᱮ ᱱᱚᱣᱟ ᱛᱚᱲᱮ ᱥᱩᱛᱟᱹᱢ ᱟᱹᱞᱤᱧ ᱞᱤᱧ ᱚᱱᱟ ᱵᱤᱸᱫᱤ ᱞᱮᱠᱟᱞᱤᱧ ᱜᱟᱜ ᱤᱫᱤ ᱫᱟᱲᱮᱭᱟᱜᱼᱟ, ᱡᱟᱦᱟᱸ ᱵᱮᱱ ᱞᱟᱹᱭ ᱠᱮᱫ ᱵᱤᱸᱫᱤ ᱞᱮᱠᱟ᱾ ᱚᱱᱟᱜᱮ ᱵᱤᱸᱫᱤ ᱞᱮᱠᱟ ᱜᱟᱜ ᱤᱫᱤ ᱦᱩᱭᱩᱜ ᱛᱟᱵᱚᱱᱟ᱾ ᱪᱮᱥᱴᱟᱭ ᱫᱟᱞᱤᱧ ᱟᱵᱚ ᱡᱟᱛᱮ ᱵᱚᱱ ᱜᱟᱜ ᱢᱤᱫᱚᱜ ᱢᱟ, ᱦᱮᱸ ᱥᱮ? ᱦᱳᱭ, ᱦᱳᱭ, ᱦᱳᱭ᱾ ᱱᱚᱝᱠᱟ ᱛᱚᱲᱮ ᱥᱩᱛᱟᱹᱢ ᱡᱮᱢᱚᱱ ᱜᱟᱭᱟᱨ ᱜᱩᱭᱩᱨ, ᱡᱮᱢᱚᱱ ᱥᱚᱨᱚᱜᱽᱯᱩᱨᱤ ᱠᱷᱚᱱ ᱠᱚ ᱟᱬᱜᱚ ᱞᱮᱱᱟ, ᱩᱱ ᱥᱚᱢᱚᱭ ᱥᱟᱹᱨᱤ ᱥᱮ ᱱᱟᱥᱮ ᱴᱷᱟᱹᱠᱩᱨ ᱴᱷᱟᱹᱠᱨᱟᱹᱱ ᱛᱚᱲᱮ ᱥᱩᱛᱟᱹᱢ ᱛᱟᱦᱮᱸ ᱠᱟᱱᱛᱮ, ᱦᱮᱸ, ᱦᱮᱸ᱾ ᱱᱤᱛᱚᱜ ᱚᱱᱟ ᱛᱚᱲᱮ ᱥᱩᱛᱟᱹᱢ ᱛᱚᱯᱟᱜ ᱟᱠᱟᱱᱟ ᱥᱮ ᱵᱟᱝ, ᱱᱚᱣᱟ ᱟᱵᱚ ᱩᱨᱤᱡ ᱞᱟᱜᱟᱣ ᱵᱚᱱᱟ᱾ ᱦᱮᱸ, ᱦᱳᱭ, ᱦᱳᱭ, ᱦᱳᱭ᱾ ᱪᱮᱥᱴᱟᱭ ᱫᱟᱞᱤᱧ, ᱴᱷᱤᱠ ᱜᱮᱭᱟ, ᱢᱟ ᱟᱭᱢᱟ ᱥᱟᱨᱦᱟᱣ ᱱᱤᱛ ᱫᱷᱟᱹᱵᱤᱡ ᱛᱮ, ᱟᱨ ᱡᱚᱦᱟᱨ᱾ ᱛᱟᱭᱚᱢ ᱫᱟᱨᱟᱢ ᱟᱨᱚ ᱱᱤᱦᱟᱹᱛ ᱞᱤᱧ ᱨᱚᱯᱚᱲᱟ ᱟᱵᱮᱱ ᱥᱟᱞᱟᱜ, ᱟᱵᱮᱱ ᱚᱠᱛᱚ ᱠᱟᱛᱮ ᱵᱮᱱ ᱯᱷᱳᱱ ᱟᱹᱞᱤᱧᱟ᱾ ᱴᱷᱤᱠ ᱟᱪᱷᱮ, ᱴᱷᱤᱠ ᱟᱪᱷᱮ᱾ ᱜᱮᱭᱟ, ᱢᱟ ᱡᱚᱦᱟᱨ ᱜᱮ᱾ ᱦᱮᱸ᱾ ᱢᱟ ᱡᱚᱦᱟᱨ ᱜᱮ᱾ ᱦᱮᱸ᱾